ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ ᱛᱮᱦᱮᱧ ᱱᱚᱣᱟ ᱥᱟᱨᱱᱟ ᱟᱥᱤ ᱧᱮᱞᱮᱫ ᱠᱟᱱ ᱥᱟᱱᱟᱢ ᱧᱮᱧᱮᱞᱤᱭᱟᱹ ᱠᱚ, ᱛᱮᱦᱮᱧ ᱱᱚᱣᱟ ᱢᱤᱫᱴᱤᱡ ᱦᱚᱴ ᱥᱤᱴ ᱵᱮᱱᱟᱣ ᱟᱠᱟᱱᱟ, ᱡᱟᱦᱟᱸ ᱫᱚ ᱟᱯᱟᱱ ᱟᱹᱯᱤᱱ ᱛᱚᱨ ᱛᱮ ᱠᱩᱨᱩᱢᱩᱴᱩ ᱡᱚᱛᱚ ᱜᱮᱠᱚ ᱪᱷᱩᱴᱟᱹᱣ ᱟᱠᱟᱱᱟ᱾ ᱟᱹᱰᱤᱜᱟᱱ ᱯᱟᱨᱴᱤ ᱥᱮ ᱵᱟᱝ ᱟᱹᱰᱤᱜᱟᱱ ᱯᱟᱨᱴᱤ ᱠᱷᱚᱱᱟᱜ ᱠᱮᱱᱰᱤᱰᱮᱴ ᱟᱭᱢᱟ ᱞᱮᱠᱟᱱ ᱠᱚ ᱢᱮᱱᱟᱜ ᱠᱚᱣᱟ᱾ ᱟᱫᱚ ᱱᱚᱣᱟ ᱵᱟᱵᱚᱛ ᱛᱮ ᱛᱮᱦᱮᱧ ᱵᱚ ᱥᱮᱴᱮᱨ ᱟᱠᱟᱱᱟ ᱱᱚᱣᱟ ᱜᱷᱟᱴᱥᱤᱞᱟ ᱵᱤᱫᱷᱟᱱ ᱥᱚᱵᱷᱟ ᱨᱮ ᱜᱮ᱾ ᱟᱵᱚ ᱵᱚ ᱟᱸᱡᱚᱢ ᱟᱠᱟᱫᱼᱟ ᱡᱟᱦᱟᱸ ᱱᱚᱣᱟ ᱫᱚ ᱠᱩᱢᱤᱨᱢᱩᱲᱤ ᱟᱹᱛᱩ, ᱡᱟᱦᱟᱸ ᱫᱤᱜᱽᱲᱤ ᱜᱷᱟᱴ ᱯᱟᱨᱜᱟᱱᱟ ᱵᱟᱵᱟ ᱱᱚᱰᱮ ᱢᱮᱱᱟᱭᱟ ᱡᱟᱦᱟᱸᱭ, ᱟᱨ ᱱᱚᱰᱮ ᱡᱟᱦᱟᱸ ᱡᱟᱝ ᱵᱟᱦᱟ ᱵᱚ ᱛᱩᱯᱩᱭᱟ, ᱫᱤᱥᱚᱢ ᱡᱟᱠᱟᱛ ᱠᱷᱚᱱᱟᱜ ᱟᱵᱚ ᱥᱟᱺᱜᱤᱧ ᱥᱟᱺᱜᱤᱧ ᱠᱷᱚᱱ ᱵᱚᱱ ᱦᱤᱡᱩᱜᱼᱟ ᱡᱟᱝ ᱵᱟᱦᱟ ᱛᱩᱯᱩ᱾ ᱴᱷᱤᱠ ᱛᱮᱦᱮᱧ ᱚᱱᱟ ᱴᱷᱟᱶ ᱵᱚ ᱥᱮᱴᱮᱨ ᱟᱠᱟᱱᱟ ᱡᱟᱦᱟᱸ ᱫᱚ ᱟᱵᱚ ᱯᱟᱨᱜᱟᱱᱟ ᱵᱟᱵᱟ ᱚᱲᱟᱜ ᱵᱟᱠᱷᱩᱞ ᱛᱮ᱾ ᱟᱫᱚ ᱱᱚᱰᱮ ᱠᱷᱚᱱ ᱟᱵᱚ ᱵᱟᱰᱟᱭᱟᱵᱚ ᱢᱤᱫ ᱵᱟᱨ ᱠᱟᱛᱷᱟ ᱛᱮᱦᱮᱧ ᱱᱚᱣᱟ ᱜᱷᱟᱴᱥᱤᱞᱟ ᱩᱯᱪᱩᱱᱟᱣ ᱨᱮᱭᱟᱜ ᱵᱟᱵᱚᱛ ᱛᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱟᱵᱚ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ᱾ ᱟᱫᱚ ᱱᱩᱠᱤᱱᱟᱜ ᱢᱚᱪᱟ ᱠᱷᱚᱱᱟᱜ ᱢᱤᱫ ᱵᱟᱨ ᱟᱲᱟᱝ ᱵᱚ ᱟᱸᱡᱚᱢᱟ ᱛᱮᱦᱮᱧ ᱱᱚᱣᱟ ᱜᱷᱟᱴᱥᱤᱞᱟ ᱵᱤᱫᱷᱟᱱ ᱥᱚᱵᱷᱟ ᱩᱯᱪᱩᱱᱟᱣ ᱵᱟᱵᱚᱛ ᱛᱮ, ᱡᱮ ᱱᱚᱰᱮᱱᱟᱜ ᱚᱠᱟ ᱞᱮᱠᱟ ᱥᱛᱷᱤᱛᱤ ᱢᱮᱱᱟᱜᱼᱟ, ᱚᱠᱚᱭ ᱠᱚᱣᱟᱜ ᱳᱡᱚᱱ ᱪᱮ ᱵᱟᱝ ᱚᱠᱚᱭ ᱠᱚᱣᱟᱜ ᱨᱮᱥ ᱱᱚᱰᱮ ᱢᱮᱱᱟᱜᱼᱟ᱾ ᱯᱟᱨᱜᱟᱱᱟ ᱵᱟᱵᱟ ᱡᱚᱦᱟᱨ᱾ ᱡᱮ ᱯᱟᱨᱜᱟᱱᱟ ᱢᱟᱥᱮ ᱵᱟᱵᱟ ᱱᱚᱰᱮ ᱞᱟᱹᱭ ᱵᱤᱱ, ᱛᱮᱦᱮᱧ ᱱᱚᱣᱟ ᱟᱯᱮ ᱜᱷᱟᱴᱥᱤᱞᱟ ᱵᱤᱫᱷᱟᱱ ᱥᱚᱵᱷᱟ ᱨᱮᱭᱟᱜ ᱩᱯᱪᱩᱱᱟᱣ ᱢᱮᱱᱟᱜᱼᱟ, ᱡᱟᱦᱟᱸ ᱫᱚ ᱱᱮ ᱦᱟᱹᱞᱤ ᱜᱮ ᱟᱵᱚ ᱥᱤᱪᱪᱷᱟ ᱢᱚᱱᱛᱨᱤ ᱵᱚᱸᱜᱟ ᱛᱟᱞᱟᱭᱮᱱ ᱠᱷᱟᱹᱛᱤᱨ ᱱᱚᱣᱟ ᱩᱯᱪᱩᱱᱟᱣ ᱱᱟᱦᱟᱜ ᱦᱩᱭᱩᱜ ᱠᱟᱱᱟ᱾ ᱟᱫᱚ ᱞᱟᱦᱟᱛᱮ ᱟᱹᱵᱤᱱ ᱱᱟᱥᱮᱱᱟᱜ ᱩᱯᱨᱩᱢ ᱵᱤᱱ ᱞᱟᱹᱭᱟ ᱵᱟᱵᱟ᱾ ᱱᱤᱛᱚᱝ ᱱᱚᱣᱟ ᱥᱤᱴ ᱢᱟ ᱨᱟᱢᱫᱟᱥ ᱫᱟ ᱛᱟᱹᱠᱤᱱᱟᱜ ᱜᱮ ᱛᱟᱦᱮᱸ ᱞᱮᱱᱟ ᱡᱤᱛᱟᱹᱣ ᱠᱟᱛᱮ, ᱟᱨ 5 ᱥᱮᱨᱢᱟ ᱛᱟᱦᱮᱸ ᱠᱚᱜ ᱜᱮᱭᱟ ᱦᱩᱱᱟᱹᱝ᱾ ᱟᱫᱚ ᱩᱱᱠᱤᱱ ᱵᱟᱝ ᱠᱷᱟᱹᱛᱤᱨ ᱛᱮ ᱱᱤᱛᱚᱜ ᱟᱹᱠᱤᱱ ᱦᱚᱯᱚᱱ ᱱᱟᱦᱟᱜ ᱛᱤᱸᱜᱩ ᱦᱚᱪᱚ ᱟᱠᱟᱫᱮᱭᱟ ᱵᱚᱱ᱾ ᱟᱫᱚ ᱟᱹᱞᱤᱧᱟᱜ ᱢᱮᱱ ᱫᱚ ᱱᱟᱦᱟᱜ ᱱᱤᱛᱚᱜ ᱫᱚ ᱩᱱᱠᱤᱱ ᱜᱮ ᱱᱟᱦᱟᱜ ᱵᱚ ᱮᱢᱟ ᱠᱤᱱᱟ, ᱟᱹᱠᱤᱱ ᱦᱚᱯᱚᱱ ᱜᱮ᱾ ᱪᱤᱠᱟᱹᱛᱮ ᱟᱵᱚ ᱡᱷᱟᱲᱠᱷᱚᱸᱰ ᱠᱟᱱ ᱛᱟᱵᱚᱱᱟ, ᱡᱷᱟᱲᱠᱷᱚᱸᱰ ᱦᱚᱯᱚᱱ ᱠᱟᱱᱟᱭ, ᱱᱚᱰᱮᱱᱤᱡ ᱠᱟᱱᱟᱭ ᱡᱷᱟᱲᱠᱷᱚᱸᱰ ᱵᱷᱟᱥᱟ ᱜᱮ᱾ ᱟᱫᱚ ᱮᱴᱟᱜ ᱡᱟᱹᱛ ᱫᱚ ᱩᱱᱟᱹᱜ ᱫᱚ ᱵᱟᱹᱞᱤᱧ ᱢᱮᱱ ᱫᱟᱲᱮᱭᱟᱜ ᱠᱟᱱᱟ, ᱮᱴᱟᱜ ᱡᱟᱹᱛ ᱫᱚ ᱱᱚᱰᱮ ᱫᱚ ᱟᱫᱚ ᱱᱟ ᱚᱥᱛᱤᱛᱛᱚ ᱢᱮᱱᱟᱜ ᱛᱟᱠᱚᱣᱟ, ᱱᱚᱣᱟ ᱵᱷᱟᱥᱟ, ᱱᱚᱣᱟ ᱵᱷᱟᱥᱟ ᱪᱮᱫ ᱛᱟᱠᱚ ᱢᱮᱱᱟᱜᱼᱟ ᱱᱚᱰᱮ ᱫᱚ, ᱪᱮᱫ ᱦᱚᱸ ᱵᱟᱹᱱᱩᱜᱼᱟ᱾ ᱩᱱᱠᱩ ᱮᱢ ᱠᱟᱛᱮ ᱪᱮᱫ ᱟᱵᱚᱣᱟᱜ ᱫᱚ ᱵᱮᱠᱟᱨ᱾ ᱚᱱᱟ ᱥᱟᱶᱛᱮ ᱟᱵᱚ ᱫᱚ ᱟᱵᱚ ᱜᱮᱵᱚ ᱛᱟᱦᱮᱱᱟ, ᱟᱵᱚ ᱢᱤᱫ ᱵᱚ ᱛᱟᱦᱮᱸ ᱞᱮᱱᱠᱷᱟᱱ ᱟᱵᱚᱣᱟᱜ ᱡᱷᱟᱲᱠᱷᱚᱸᱰ ᱛᱤᱱᱟᱹᱜ ᱠᱚᱥᱴᱚ ᱛᱮᱵᱚᱱ ᱟᱞᱟᱜᱟ᱾ ᱡᱷᱟᱲᱠᱷᱚᱸᱰ ᱫᱚ ᱵᱟᱵᱚ ᱦᱟᱱᱛᱮ ᱱᱟᱛᱮ, ᱢᱤᱫ ᱡᱷᱟᱲᱠᱷᱚᱸᱰᱤ ᱠᱟᱱᱟ, ᱢᱩᱞᱵᱟᱥᱤ ᱠᱟᱱᱟ ᱵᱚ, ᱡᱷᱟᱲᱠᱷᱚᱸᱰᱤ ᱦᱚᱲ ᱛᱟᱦᱮᱱᱟᱵᱚᱱ, ᱮᱴᱟᱜ ᱡᱟᱹᱛ ᱫᱚ ᱱᱚᱰᱮ ᱫᱚ ᱵᱟᱵᱚᱱ, ᱢᱟᱱᱮ ᱥᱤᱴ ᱠᱚ ᱵᱟᱵᱚᱱ ᱮᱢ ᱦᱚᱪᱚ ᱟᱠᱚᱣᱟ ᱛᱟᱦᱮᱸ ᱜᱮ ᱱᱚᱰᱮ ᱫᱚ᱾ ᱟᱹᱞᱤᱧᱟᱜ ᱢᱮᱱ ᱫᱚ ᱱᱩᱭ ᱜᱮᱵᱚ ᱮᱢᱟᱭᱟ᱾ ᱟᱯᱮ ᱱᱚᱣᱟ ᱜᱷᱟᱴᱥᱤᱞᱟ ᱵᱤᱫᱷᱟᱱ ᱥᱚᱵᱷᱟ ᱨᱮ ᱡᱚᱛᱚ ᱜᱮ ᱱᱟᱦᱟᱜ ᱥᱟᱱᱛᱟᱲ ᱠᱮᱱᱰᱤᱰᱮᱴ ᱪᱮ ᱟᱹᱫᱤᱵᱟᱹᱥᱤ ᱠᱮᱱᱰᱤᱰᱮᱴ ᱠᱟᱱ ᱜᱮᱭᱟ ᱠᱚ, ᱟᱨ ᱱᱚᱰᱮ ᱡᱟᱦᱟᱸ ᱞᱮᱠᱟ ᱧᱮᱞᱚᱜ ᱠᱟᱱᱟ ᱠᱚ ᱨᱮᱥ ᱨᱮ ᱢᱮᱱ ᱡᱚᱛᱚ ᱥᱚᱨᱮᱱ ᱠᱟᱱᱟ ᱠᱚ᱾ ᱱᱚᱰᱮ ᱯᱮᱭᱟ ᱥᱚᱨᱮᱱ ᱠᱚ ᱧᱮᱞᱚᱜ ᱠᱟᱱᱟ, ᱢᱮᱱ ᱫᱚ ᱱᱚᱰᱮ ᱯᱩᱨᱵ ᱢᱩᱠᱷᱭᱚᱢᱚᱱᱛᱨᱤ ᱪᱟᱹᱢᱯᱟᱹᱭ ᱥᱚᱨᱮᱱᱤᱡ ᱵᱮᱴᱟ ᱵᱟᱵᱩᱞᱟᱞ ᱥᱚᱨᱮᱱ, ᱟᱨ ᱱᱚᱛᱮ ᱥᱤᱪᱪᱷᱟ ᱢᱚᱱᱛᱨᱤ ᱡᱟᱦᱟᱸᱭ ᱨᱟᱢᱫᱟᱥ ᱥᱚᱨᱮᱱ ᱜᱚᱢᱠᱮ ᱵᱮᱴᱟ ᱥᱚᱢᱮᱥ ᱥᱚᱨᱮᱱ, ᱟᱨ ᱥᱟᱶ ᱥᱟᱶᱛᱮ ᱵᱷᱟᱨᱚᱛ ᱟᱹᱫᱤᱵᱟᱹᱥᱤ ᱯᱟᱨᱴᱤ ᱠᱷᱚᱱᱟᱜ ᱢᱮᱱᱟᱭᱟ ᱯᱚᱧᱪᱟᱱᱚᱱ ᱥᱚᱨᱮᱱ, ᱱᱩᱠᱩ ᱯᱮᱭᱟ ᱥᱚᱨᱮᱱ ᱠᱚ ᱧᱮᱞᱚᱜ ᱠᱟᱱᱟ᱾ ᱟᱨᱦᱚᱸ ᱱᱚᱰᱮ JLKM ᱠᱷᱚᱱᱟᱜ ᱦᱚᱸ ᱢᱤᱫᱴᱤᱡ ᱟᱵᱚ ᱨᱟᱢᱫᱟᱥ ᱢᱩᱨᱢᱩ᱾ ᱟᱫᱚ ᱱᱩᱠᱩ ᱠᱚ ᱡᱚᱛᱚ ᱜᱮ ᱟᱹᱫᱤᱵᱟᱹᱥᱤ ᱜᱟᱛᱟᱠ ᱨᱤᱱ ᱥᱟᱱᱛᱟᱲ ᱠᱚ ᱠᱟᱱ ᱜᱮᱭᱟ ᱠᱚ᱾ ᱟᱫᱚ ᱱᱩᱠᱩ ᱠᱚᱣᱟᱜ ᱢᱚᱫᱽᱫᱷᱮ ᱨᱮ ᱡᱚᱛᱚ ᱜᱮ ᱟᱯᱟᱱ ᱟᱹᱯᱤᱱ ᱛᱚᱨ ᱛᱮᱠᱚ ᱪᱷᱩᱴᱟᱹᱣ ᱟᱠᱟᱱᱟ᱾ ᱱᱩᱠᱩ ᱠᱚᱣᱟᱜ ᱚᱠᱟ ᱞᱮᱠᱟ ᱳᱡᱚᱱ ᱫᱚᱠᱚ ᱵᱩᱡᱷᱟᱹᱜ ᱠᱟᱱᱟ? ᱚᱠᱚᱭ ᱯᱟᱨᱴᱤ ᱠᱚᱣᱟᱜ ᱰᱷᱮᱨ ᱳᱡᱚᱱ ᱧᱮᱞᱚᱜ ᱠᱟᱱᱟ? ᱳᱡᱚᱱ ᱫᱚ ᱛᱟᱵᱚ ᱧᱮᱞ ᱵᱤᱱ, ᱟᱵᱚ ᱢᱟᱨᱟᱱᱤᱡ ᱢᱟ ᱡᱟᱦᱟᱸᱭ ᱠᱚ ᱢᱟᱱᱟᱣ ᱟᱹᱜᱩ ᱠᱟᱫᱮᱭᱟ, ᱩᱱᱤᱭᱟᱜ ᱜᱮ ᱳᱡᱚᱱ ᱫᱚ ᱱᱚᱰᱮ ᱠᱚᱫᱚ ᱢᱮᱱᱟᱜᱼᱟ᱾ ᱱᱩᱠᱩ ᱫᱚ ᱚᱱᱮ ᱠᱚ ᱫᱚ ᱟᱠᱚᱣᱟᱜ ᱱᱤᱥᱟᱹ ᱥᱣᱟᱨᱛᱷ ᱞᱟᱹᱜᱤᱫ, ᱥᱣᱟᱨᱛᱷ ᱞᱟᱹᱜᱤᱫ ᱜᱮ ᱫᱟᱱᱮᱜᱼᱟ ᱠᱚ, ᱦᱮᱸ ᱥᱮ ᱪᱮᱫ ᱦᱚᱸ ᱵᱟᱝ ᱠᱟᱱᱟ᱾ ᱱᱩᱠᱩ ᱫᱟᱲᱮᱭᱟᱜᱼᱟ ᱠᱚ, ᱢᱮᱱᱮᱜᱼᱟ ᱠᱚ ᱫᱟᱲᱮ, ᱛᱚᱵᱮ ᱵᱟᱵᱚᱱ ᱫᱟᱲᱮ ᱠᱚᱣᱟ᱾ ᱵᱟᱵᱚᱱ ᱫᱟᱲᱮ ᱠᱚᱣᱟ ᱟᱵᱚ ᱫᱚ, ᱦᱮᱸ ᱪᱮ᱾ ᱱᱩᱠᱩ ᱫᱚ ᱵᱟᱠᱚ ᱧᱟᱢᱟ᱾ ᱧᱟᱢ ᱫᱚᱠᱚ ᱧᱟᱢ ᱜᱮᱭᱟ ᱠᱚ, ᱚᱱᱠᱟ ᱵᱷᱳᱴ ᱛᱮ ᱵᱷᱳᱴ ᱠᱚ ᱦᱟᱛᱟᱣᱮᱫᱼᱟ ᱠᱚ᱾ ᱟᱢ ᱴᱷᱮᱱ ᱫᱚ ᱟᱹᱰᱤ ᱡᱟᱭᱜᱟ ᱨᱤᱱ ᱦᱚᱲ ᱠᱚ ᱦᱤᱡᱩᱜᱼᱟ ᱱᱚᱣᱟ ᱟᱯᱮ ᱡᱷᱟᱲᱠᱷᱚᱸᱰ ᱜᱷᱟᱴᱥᱤᱞᱟᱹ ᱵᱤᱫᱷᱟᱱ ᱥᱚᱵᱷᱟ ᱠᱷᱚᱱᱟᱜ, ᱢᱮᱱᱠᱷᱟᱱ ᱥᱟᱱᱟᱢ ᱯᱨᱚᱠᱟᱨ ᱨᱮᱭᱟᱜ ᱨᱤᱯᱳᱨᱴ ᱠᱤᱪᱷᱩ ᱠᱤᱪᱷᱩ ᱟᱢ ᱴᱷᱮᱱ ᱛᱟᱦᱮᱸ ᱫᱟᱲᱮᱭᱟᱜᱼᱟ᱾ ᱟᱫᱚ ᱡᱚᱛᱚ ᱨᱤᱯᱳᱨᱴ ᱢᱟᱥᱮ ᱟᱢ ᱚᱠᱟ ᱞᱮᱠᱟᱢ ᱚᱱᱩᱢᱟᱱ ᱟᱠᱟᱫᱼᱟ? ᱟᱵᱚᱨᱮᱱ ᱦᱚᱯᱚᱱ ᱠᱚ ᱪᱮᱫ ᱠᱚ ᱞᱟᱹᱭᱮᱜᱼᱟ? ᱱᱚᱰᱮ BJP ᱫᱟᱲᱮᱭᱟᱜᱼᱟᱭ ᱥᱮ JMM ᱫᱟᱲᱮᱭᱟᱜᱼᱟᱭ? ᱱᱚᱰᱮ ᱫᱚ ᱮᱠᱫᱚᱢ JMM ᱜᱮ᱾ JMM ᱜᱮ ᱱᱚᱰᱮ ᱫᱚ ᱟᱵᱚᱣᱟᱜ ᱛᱤᱨ ᱫᱷᱚᱱᱩᱥ ᱜᱮ ᱫᱟᱲᱮᱭᱟᱜᱼᱟ ᱱᱚᱰᱮ ᱫᱚ᱾ ᱦᱮᱸ, ᱴᱷᱟᱹᱣᱠᱟᱹ ᱜᱮᱭᱟ᱾ ᱮᱠᱫᱚᱢ ᱴᱷᱟᱹᱣᱠᱟᱹ ᱜᱮᱭᱟ᱾ ᱪᱚᱞᱚ᱾ ᱮᱠᱫᱚᱢ ᱴᱷᱟᱹᱣᱠᱟᱹ ᱜᱮᱭᱟ ᱱᱚᱰᱮ ᱫᱚ ᱫᱟᱲᱮᱭᱟᱜᱼᱟ᱾ ᱟᱫᱚ ᱱᱚᱣᱟ ᱥᱚᱢᱮᱥ ᱥᱚᱨᱮᱱ ᱫᱚ ᱱᱟᱦᱟᱜ ᱨᱟᱡᱽᱱᱤᱛᱤ ᱨᱮ ᱯᱳᱭᱞᱳ ᱵᱟᱨᱮ ᱟᱬᱜᱚ ᱟᱠᱟᱱᱟ᱾ ᱚᱱᱟ ᱟᱫᱚ ᱱᱩᱭᱟᱜ ᱤᱫᱤ ᱠᱟᱛᱮ ᱟᱯᱮ ᱠᱚᱣᱟᱜ ᱠᱩᱠᱢᱩ ᱪᱮᱫ ᱞᱮᱠᱟᱱ ᱫᱟᱹᱵᱤ ᱠᱚ ᱛᱟᱦᱮᱱᱟ, ᱪᱮᱫ ᱥᱚᱨᱠᱟᱨ ᱪᱮᱛᱟᱱ ᱨᱮ? ᱧᱮᱞ ᱟᱠᱟᱫ ᱵᱟᱵᱟ ᱟᱭᱳ ᱪᱮᱫ ᱞᱮᱠᱟ ᱠᱤᱱ ᱯᱮᱲᱟ ᱵᱮᱵᱷᱟᱨ ᱟᱠᱟᱫ ᱠᱚᱣᱟ, ᱛᱤᱱᱟᱹᱜ ᱯᱮᱲᱟ ᱠᱚ ᱦᱮᱡ ᱞᱮᱱᱠᱷᱟᱱ ᱛᱤᱱᱟᱹᱜ ᱪᱟᱣᱞᱮ ᱠᱷᱟᱫᱽᱞᱮ, ᱛᱤᱱᱟᱹᱜ ᱩᱛᱩ ᱠᱷᱟᱫᱽᱞᱮ, ᱡᱮᱛᱮ ᱴᱷᱤᱠᱟᱹ ᱟᱠᱟᱫ ᱫᱚᱠᱚ, ᱵᱟᱲᱟᱭ ᱟᱠᱟᱫ ᱫᱚᱠᱚ, ᱚᱱᱟ ᱨᱤᱱᱤᱡ ᱠᱟᱱ ᱫᱚ᱾ ᱟᱪᱪᱷᱟ, ᱱᱚᱰᱮ ᱢᱤᱫ ᱠᱟᱛᱷᱟ, ᱟᱨᱟᱢ ᱠᱮ ᱥᱟᱛᱷ ᱪᱟᱞᱟᱣ ᱱᱚᱰᱮ ᱢᱤᱫ ᱠᱟᱛᱷᱟ, ᱯᱟᱨᱜᱟᱱᱟ ᱵᱟᱵᱟ, ᱢᱤᱫ ᱠᱟᱛᱷᱟ᱾ ᱥᱤᱠᱪᱷᱟ ᱛᱮᱦᱚᱸ ᱢᱟᱱᱮ ᱵᱟᱭ ᱠᱚᱢᱟ, ᱤᱧᱡᱤᱱᱤᱭᱟᱨ ᱮ ᱱᱤᱛᱚᱝ ᱟᱹᱰᱤ ᱟᱨᱟᱢ ᱠᱮ ᱥᱟᱛᱷ ᱮ ᱪᱟᱞᱟᱣ ᱫᱟᱲᱮᱭᱟᱜᱼᱟ, ᱵᱩᱫᱽᱫᱷᱤ ᱫᱤᱢᱟᱜᱽ ᱛᱟᱭ ᱢᱮᱱᱟᱜᱼᱟ ᱮᱠᱫᱚᱢ, ᱠᱳᱱᱳ ᱩᱱᱤᱭᱟᱜ ᱫᱚ ᱥᱤᱠᱷᱟᱹᱣ ᱯᱟᱲᱦᱟᱣ ᱫᱚ ᱵᱟᱭ ᱦᱩᱭᱩᱜᱼᱟ ᱱᱤᱛᱚᱜ ᱫᱚ᱾ ᱱᱤᱛᱚᱜ ᱫᱤᱢᱟᱜᱽ ᱛᱟᱭ ᱵᱟᱹᱭᱥᱟᱹᱣ ᱟᱠᱟᱱᱟ, ᱱᱤᱛᱚᱜ ᱫᱚ ᱪᱮᱫ ᱞᱮᱠᱟ ᱠᱟᱛᱮ ᱫᱤᱥᱚᱢ ᱤᱧ ᱪᱟᱞᱟᱣᱟ, ᱪᱮᱫ ᱞᱮᱠᱟ ᱠᱟᱛᱮ ᱵᱟᱝᱟ, ᱡᱮᱛᱮ ᱴᱷᱤᱠ, ᱡᱮᱛᱮ ᱴᱷᱤᱠ᱾ ᱟᱪᱪᱷᱟ, ᱱᱚᱰᱮ ᱯᱟᱨᱜᱟᱱᱟ ᱵᱟᱵᱟ ᱧᱮᱞᱚᱜ ᱠᱟᱱᱟ, ᱟᱹᱰᱤ ᱦᱟᱹᱞᱤ ᱫᱤᱱ ᱨᱮᱜᱮ ᱪᱟᱞᱟᱣ ᱯᱟᱨᱚᱢ ᱟᱠᱟᱱᱟ ᱡᱮ ᱫᱷᱟᱞᱵᱷᱩᱢᱜᱚᱲ ᱢᱤᱫᱴᱤᱡ ᱮᱭᱟᱨᱯᱳᱨᱴ ᱨᱮᱭᱟᱜ ᱠᱟᱛᱷᱟ ᱨᱟᱠᱟᱵ ᱞᱮᱱᱟ, ᱟᱨ ᱱᱚᱣᱟ ᱮᱭᱟᱨᱯᱳᱨᱴ ᱵᱮᱱᱟᱣ ᱨᱮᱭᱟᱜ ᱩᱛᱤ ᱥᱩᱛᱤ ᱵᱤᱨᱳᱫᱷ ᱞᱮᱫᱟ ᱠᱚ ᱟᱹᱫᱤᱵᱟᱹᱥᱤ ᱱᱚᱰᱮᱱ ᱠᱚ᱾ ᱢᱮᱱᱠᱷᱟᱱ ᱛᱮᱦᱮᱧ ᱡᱩᱫᱤ ᱱᱚᱣᱟ ᱮᱭᱟᱨᱯᱳᱨᱴ ᱡᱷᱟᱲᱠᱷᱚᱸᱰ ᱢᱩᱠᱛᱤ ᱢᱳᱨᱪᱟ ᱪᱮ ᱵᱟᱝ JMM ᱠᱷᱚᱱᱟᱜ ᱫᱟᱲᱮ ᱠᱟᱛᱮ ᱮᱭᱟᱨᱯᱳᱨᱴ ᱱᱚᱰᱮ ᱵᱮᱱᱟᱣᱟ, ᱮᱱᱠᱷᱟᱱ ᱱᱚᱣᱟ ᱫᱚ ᱵᱮᱱᱟᱣ ᱚᱪᱚᱜᱼᱟ ᱥᱮ ᱵᱟᱝᱜᱮ? ᱱᱚᱣᱟ ᱮᱭᱟᱨᱯᱳᱨᱴ ᱫᱚ ᱵᱮᱱᱟᱣ ᱨᱮᱱᱟᱜ ᱫᱚ, ᱚᱱᱟ ᱫᱚ ᱱᱟᱦᱟᱜ ᱟᱹᱞᱤᱧ ᱫᱚ ᱩᱱᱟᱹᱜ ᱫᱚ ᱪᱮᱛᱟᱱ ᱫᱚ ᱱᱟᱦᱟᱜ ᱵᱟᱹᱞᱤᱧ ᱪᱟᱞᱟᱣ ᱫᱟᱲᱮᱭᱟᱜ ᱠᱟᱱᱟ᱾ ᱛᱚᱵᱮ ᱨᱟᱹᱭᱟᱹᱛᱤ ᱡᱟᱭᱜᱟ ᱨᱮᱫᱚ ᱵᱟᱵᱚᱱ ᱟᱲᱟᱜᱟ ᱱᱟᱦᱟᱜ, ᱟᱹᱞᱤᱧᱟᱜ ᱢᱮᱱ ᱫᱚ᱾ ᱨᱟᱹᱭᱟᱹᱛᱤ ᱡᱟᱦᱟᱸ ᱟᱵᱚ ᱵᱚᱱ ᱨᱟᱹᱭᱟᱹᱛ ᱟᱠᱟᱫ, ᱡᱟᱦᱟᱸ ᱟᱵᱚᱨᱮᱱ ᱜᱚᱲᱚᱢ ᱦᱟᱲᱟᱢ ᱠᱚᱠᱚ ᱦᱟᱥᱟ ᱡᱟᱭᱜᱟ ᱠᱚ ᱞᱮᱵᱮᱫ ᱟᱠᱟᱫ ᱵᱚᱱᱟ, ᱚᱱᱟ ᱠᱚᱫᱚ ᱱᱟᱦᱟᱜ ᱵᱟᱵᱚ ᱟᱲᱟᱜᱮᱜᱼᱟ, ᱚᱱᱟ ᱠᱚᱫᱚ ᱵᱟᱵᱚ ᱟᱲᱟᱜᱟ᱾ ᱟᱪᱪᱷᱟ, ᱚᱸᱰᱮ ᱠᱤᱪᱷᱩ ᱧᱮᱞ ᱞᱮᱱᱟ ᱱᱤᱭᱟᱹ ᱦᱟᱹᱞᱤ ᱨᱮᱜᱮ ᱥᱳᱥᱟᱞ ᱢᱤᱰᱤᱭᱟ ᱛᱟᱞᱟ ᱛᱮᱜᱮ ᱡᱮ ᱚᱱᱟ ᱫᱷᱟᱞᱵᱷᱩᱢᱜᱚᱲ ᱮᱭᱟᱨᱯᱳᱨᱴ ᱡᱟᱦᱟᱸ ᱨᱮ ᱵᱮᱱᱟᱜᱼᱟ, ᱚᱱᱟ ᱡᱟᱭᱜᱟ ᱨᱮᱠᱚ ᱚᱞ ᱵᱩᱴᱟᱹᱣ ᱟᱠᱟᱫ ᱵᱳᱨᱰ ᱨᱮ ᱡᱮ CNT SPT ᱡᱟᱢᱤᱱ ᱯᱷᱨᱤ, ᱱᱚᱣᱟ ᱚᱞ ᱟᱠᱟᱱ ᱚᱱᱠᱟ᱾ ᱚᱠᱟᱨᱮ CNT SPT free ᱛᱷᱚᱲᱤ ᱦᱩᱭᱩᱜᱼᱟ? ᱤᱱᱟᱹᱠᱷᱟᱱ ᱟᱵᱚᱣᱟᱜ ᱦᱚᱠ ᱜᱮ ᱪᱷᱩᱴ ᱪᱟᱵᱟᱭᱮᱱ᱾ ᱤᱝᱨᱮᱡᱽ ᱟᱵᱚᱣᱟᱜ ᱤᱭᱟᱹ ᱛᱟᱦᱮᱱ, ᱩᱱᱟᱹᱜ ᱠᱚᱥᱴᱚ ᱠᱟᱛᱮ ᱤᱝᱨᱮᱡᱽ ᱪᱟᱞᱟᱣᱮᱱ ᱛᱟᱵᱚᱱᱟ, ᱚᱱᱟ ᱚᱞ ᱠᱟᱛᱮ ᱛᱟᱦᱮᱸ ᱠᱟᱱᱟ᱾ ᱱᱤᱛᱚᱜ ᱪᱤᱠᱟ ᱦᱟᱴᱟᱣ ᱚᱱᱟ? ᱟᱪᱪᱷᱟ, ᱟᱪᱪᱷᱟ᱾ ᱚᱱᱟ ᱦᱟᱴᱟᱣ ᱚᱱᱟ ᱥᱚᱨᱠᱟᱨ ᱞᱟᱹᱜᱩ ᱞᱟᱹᱜᱤᱫ ᱟᱵᱚ ᱪᱮᱥᱴᱟᱭᱟ, ᱟᱹᱰᱤ ᱡᱳᱨ ᱞᱟᱹᱜᱩᱭ ᱢᱟᱭ ᱥᱚᱨᱠᱟᱨ, ᱚᱱᱟ ᱞᱟᱹᱜᱤᱫ ᱛᱮ ᱟᱨ ᱞᱟᱹᱜᱩᱭ ᱜᱮᱭᱟ᱾ ᱪᱚᱞᱚ, ᱪᱚᱞᱚ, ᱪᱚᱞᱚ᱾ ᱪᱚᱞᱚ, ᱟᱹᱰᱤ ᱟᱭᱢᱟ ᱟᱭᱢᱟ ᱥᱟᱨᱦᱟᱣ ᱯᱟᱨᱜᱟᱱᱟ ᱵᱟᱵᱟ᱾ ᱟᱪᱪᱷᱟ, ᱱᱚᱰᱮ ᱯᱟᱨᱜᱟᱱᱟ ᱟᱭᱳ ᱢᱮᱱᱟᱭᱟ, ᱱᱩᱭ ᱢᱤᱫ ᱵᱟᱨ ᱠᱟᱛᱷᱟ ᱵᱚ ᱟᱸᱡᱚᱢᱟ᱾ ᱯᱟᱨᱜᱟᱱᱟ ᱟᱭᱳ, ᱡᱚᱦᱟᱨ᱾ ᱡᱚᱦᱟᱨ᱾ ᱟᱪᱪᱷᱟ, ᱢᱟᱥᱮ ᱛᱮᱦᱮᱧ ᱟᱯᱮ ᱱᱚᱣᱟ ᱡᱟᱦᱟᱸ ᱜᱮ ᱱᱚᱰᱮ ᱜᱷᱟᱴᱥᱤᱞᱟᱹ ᱵᱤᱫᱷᱟᱱ ᱥᱚᱵᱷᱟ ᱨᱮᱭᱟᱜ ᱱᱚᱜᱼᱚᱭ ᱡᱮ ᱩᱯᱪᱩᱱᱟᱣ ᱵᱟᱪᱷᱚᱱ ᱢᱮᱱᱟᱜᱼᱟ ᱛᱮᱦᱮᱧ, ᱛᱚ ᱢᱟᱥᱮ ᱱᱚᱰᱮ ᱚᱠᱚᱭ ᱯᱟᱨᱴᱤ ᱫᱟᱲᱮ ᱨᱮᱭᱟᱜ ᱟᱯᱮ ᱯᱮ ᱩᱭᱦᱟᱹᱨ ᱟᱠᱟᱜᱼᱟ? ᱟᱞᱮ ᱫᱚᱞᱮ ᱩᱭᱦᱟᱹᱨ ᱟᱠᱟᱜᱼᱟ JMM party ᱜᱮ ᱫᱟᱲᱮ ᱨᱮᱭᱟᱜ ᱞᱮ ᱩᱭᱦᱟᱹᱨ ᱟᱠᱟᱜᱼᱟ᱾ ᱟᱨ ᱫᱟᱲᱮᱭᱟᱞᱮ, ᱫᱟᱲᱮ ᱠᱟᱛᱮ ᱞᱮ ᱫᱮᱠᱷᱟᱣᱟ᱾ ᱟᱪᱪᱷᱟ, ᱟᱪᱪᱷᱟ᱾ ᱟᱫᱚ ᱱᱚᱰᱮ ᱫᱚ ᱟᱯᱮ ᱥᱩᱢᱩᱝ ᱛᱮ ᱫᱟᱲᱮᱭᱟᱜᱼᱟᱭ ᱥᱮ ᱯᱩᱨᱟᱹ ᱟᱯᱮ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱨᱤᱱ ᱦᱚᱲ ᱤᱫᱤ ᱫᱟᱲᱮᱭᱟᱜᱼᱟᱭ? ᱜᱷᱟᱴᱥᱤᱞᱟᱹ ᱵᱤᱫᱷᱟᱱ ᱥᱚᱵᱷᱟ ᱠᱚᱨᱮᱱ ᱠᱚᱛᱮ ᱜᱮᱞᱮ ᱫᱟᱲᱮᱭᱟᱜᱼᱟ᱾ ᱢᱟᱱᱮ ᱱᱚᱣᱟ ᱨᱤᱯᱳᱨᱴ ᱛᱤᱱᱟᱹᱜ ᱢᱟᱨᱟᱝ ᱛᱮ ᱟᱯᱮ ᱯᱮ ᱵᱟᱲᱟᱭ ᱫᱟᱲᱮᱭᱟᱜ ᱠᱟᱱᱟ ᱡᱮ ᱱᱚᱣᱟ ᱢᱚᱦᱚᱞ BJP ᱵᱟᱝ ᱠᱟᱛᱮ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱨᱮ ᱟᱯᱮᱭᱟᱜ ᱨᱩᱡᱷᱟᱱ ᱦᱮᱡ ᱟᱠᱟᱱᱟ? ᱜᱚᱴᱟ ᱜᱚᱴᱟ ᱪᱮᱫ ᱠᱚ ᱢᱮᱱᱟ, ᱟᱵᱚᱣᱟᱜ ᱵᱤᱫᱷᱟᱱ ᱥᱚᱵᱷᱟ ᱫᱚ ᱱᱚᱰᱮ ᱜᱮ᱾ ᱦᱳᱭ, ᱟᱵᱚᱣᱟᱜ ᱵᱤᱫᱷᱟᱱ ᱥᱚᱵᱷᱟ ᱫᱚ ᱡᱮᱛᱮ ᱵᱤᱫᱷᱟᱱ ᱥᱚᱵᱷᱟ ᱡᱟᱦᱟᱸ ᱛᱤᱱᱟᱹᱜ ᱢᱮᱱᱟᱜ ᱛᱟᱞᱮᱭᱟ, ᱩᱱᱟᱹᱜ ᱨᱟᱡᱽ ᱠᱷᱚᱱᱟᱜ ᱜᱮ ᱫᱟᱲᱮᱭᱟᱜᱼᱟᱭ᱾ ᱫᱟᱲᱮᱭᱟᱜ ᱜᱮᱭᱟᱭ᱾ ᱦᱮᱸ᱾ ᱟᱨ BJP ᱫᱚ ᱮᱱᱠᱷᱟᱱ ᱵᱟᱯᱮ ᱫᱟᱲᱮ ᱦᱚᱪᱚᱭᱟ? BJP ᱫᱚ ᱵᱟᱞᱮ ᱫᱟᱲᱮ ᱦᱚᱪᱚᱣᱟᱭᱟ᱾ ᱟᱫᱚ ᱩᱱᱤ ᱢᱟ ᱯᱟᱨᱜᱟᱱᱟ ᱟᱭᱳ ᱥᱮᱬᱟ ᱯᱟᱨᱴᱤ ᱠᱟᱱᱟᱭ, BJP ᱢᱟ ᱥᱮᱱᱴᱨᱟᱞ ᱠᱷᱚᱱᱟᱜ ᱢᱮᱱᱟᱭᱟ, ᱢᱟᱨᱟᱝ ᱯᱟᱨᱴᱤ ᱠᱟᱱᱟᱭ᱾ ᱥᱮᱱᱴᱨᱟᱞ ᱠᱷᱚᱱ ᱢᱮᱱᱟᱭ ᱨᱮᱦᱚᱸ, ᱥᱮᱬᱟ ᱯᱟᱨᱴᱤ ᱠᱟᱱ ᱨᱮᱦᱚᱸᱭ, ᱞᱮᱠᱤᱱ ᱟᱞᱮ ᱠᱩᱲᱤ ᱠᱚᱲᱟ ᱦᱟᱜ ᱱᱩᱱᱟᱹᱜ ᱡᱩᱢᱤᱫ ᱛᱟᱞᱮ ᱢᱮᱱᱟᱜᱼᱟ, ᱟᱞᱮ ᱱᱚᱣᱟ ᱤᱭᱟᱹ ᱨᱮᱫᱚ ᱨᱟᱡᱽ ᱫᱚ ᱵᱟᱞᱮ ᱪᱟᱞᱟᱣ ᱦᱚᱪᱚᱣᱟᱭᱟ᱾ ᱢᱟᱱᱮ BJP ᱵᱟᱭ ᱪᱟᱞᱟᱣ ᱦᱚᱪᱚᱣᱟᱭᱟ? ᱵᱟᱞᱮ ᱪᱟᱞᱟᱣ ᱦᱚᱪᱚᱣᱟᱭᱟ᱾ ᱟᱫᱚ ᱩᱱᱤ ᱢᱟ ᱥᱮᱬᱟ ᱯᱟᱨᱴᱤ ᱠᱟᱱᱟᱭ, ᱴᱟᱠᱟ ᱯᱩᱭᱥᱟᱹ ᱰᱷᱮᱨ ᱢᱮᱱᱟᱜᱼᱟ, ᱴᱟᱠᱟ ᱯᱩᱭᱥᱟᱹ ᱰᱷᱮᱨ ᱮᱢᱟ ᱯᱮᱭᱟᱭ, ᱱᱚᱣᱟᱭ ᱞᱟᱹᱭᱮᱜᱼᱟ ᱡᱮ ᱢᱟᱭᱟ ᱥᱟᱢᱟᱱ ᱭᱳᱡᱽᱱᱟ ᱠᱚᱭ ᱵᱟᱲᱦᱟᱣᱟ, ᱟᱨᱦᱚᱸ ᱟᱭᱢᱟ ᱟᱭᱢᱟ ᱢᱟᱨᱟᱝ ᱢᱟᱨᱟᱝ ᱟᱹᱫᱤᱵᱟᱹᱥᱤ ᱦᱤᱛ ᱨᱮ ᱭᱳᱡᱽᱱᱟᱭ ᱟᱹᱜᱩᱭᱟ᱾ ᱠᱩᱥᱤ ᱵᱟᱹᱱᱩᱜ ᱯᱮᱭᱟ? ᱟᱞᱮ ᱫᱚ ᱠᱩᱥᱤ ᱵᱟᱹᱪᱩᱜ ᱞᱮᱭᱟ᱾ ᱪᱮᱠᱟᱛᱮ ᱢᱟᱭᱟ ᱥᱟᱢᱟᱱᱮ ᱮᱢᱟᱦᱟᱞᱮ ᱠᱟᱱᱟᱭ, ᱡᱮᱛᱮ ᱠᱚᱜᱮ ᱨᱮᱸᱜᱮᱡ ᱫᱩᱠᱷᱤ ᱡᱮᱛᱮ ᱠᱚᱨᱮ ᱧᱮᱞᱮᱫ ᱠᱚᱣᱟᱭ, ᱜᱤᱫᱟᱹᱨ ᱯᱤᱫᱟᱹᱨ ᱡᱟᱦᱟᱸᱭ ᱚᱞ ᱯᱟᱲᱦᱟᱣ ᱵᱟᱠᱚ ᱫᱟᱲᱮᱭᱟᱠᱚ ᱠᱟᱱᱟ, ᱩᱱᱠᱩ ᱠᱚ ᱫᱟᱲᱮᱭᱟᱠᱚ ᱠᱟᱱᱟ, ᱚᱲᱟᱜ ᱫᱩᱣᱟᱹᱨ ᱡᱟ ᱥᱚᱝᱥᱟᱨ ᱠᱚ ᱪᱟᱞᱟᱣᱮᱜᱼᱟ, ᱛᱚ ᱚᱱᱟ ᱠᱩᱥᱤ ᱨᱮ ᱦᱮᱱᱟᱜ ᱞᱮᱭᱟ, ᱚᱱᱟ ᱞᱟᱹᱜᱤᱫ ᱛᱮ BJP ᱫᱚ ᱵᱟᱞᱮ ᱫᱟᱲᱮᱭᱟᱭᱟ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱪᱚᱞᱚ ᱵᱚ ᱟᱸᱡᱚᱢ ᱠᱮᱜᱼᱟ ᱱᱤᱝᱠᱟᱹ ᱫᱷᱟᱨᱟ ᱱᱚᱰᱮ ᱠᱷᱚᱱ ᱨᱤᱯᱳᱨᱴ, ᱡᱟᱦᱟᱸ ᱫᱚ ᱯᱟᱨᱜᱟᱱᱟ ᱟᱭᱳ ᱟᱨ ᱯᱟᱨᱜᱟᱱᱟ ᱵᱟᱵᱟ ᱢᱚᱪᱟ ᱠᱷᱚᱱᱟᱜ᱾ ᱟᱨ ᱫᱮᱞᱟ ᱵᱚᱱ ᱟᱨᱦᱚᱸ ᱞᱟᱦᱟ ᱥᱮᱫ ᱪᱟᱞᱟᱣ ᱠᱟᱛᱮ ᱟᱨᱦᱚᱸ ᱟᱹᱰᱤ ᱟᱭᱢᱟ ᱦᱚᱲ ᱥᱟᱶ ᱧᱟᱯᱟᱢ ᱠᱟᱛᱮ ᱟᱨᱦᱚᱸ ᱨᱤᱯᱳᱨᱴ ᱵᱚᱱ ᱧᱮᱞᱟ, ᱚᱠᱚᱭ ᱚᱠᱟ ᱞᱮᱠᱟ ᱢᱚᱱᱮ ᱠᱚ ᱞᱟᱹᱭᱮᱜᱼᱟ, ᱟᱠᱚᱣᱟᱜ ᱵᱤᱪᱟᱹᱨ ᱫᱷᱟᱨᱟ ᱚᱠᱟ ᱞᱮᱠᱟ ᱠᱟᱱᱟ, ᱚᱱᱠᱟ ᱠᱟᱛᱮ ᱵᱚ ᱛᱩᱞᱟᱹ ᱯᱟᱹᱞᱟᱹᱭᱟ ᱛᱮᱦᱮᱧᱟᱜ ᱱᱚᱣᱟ ᱵᱷᱳᱴ ᱵᱟᱵᱚᱫ ᱛᱮ ᱚᱠᱚᱭ ᱯᱟᱨᱴᱤ ᱚᱠᱟ ᱥᱮᱫ ᱡᱟᱹᱥᱛᱤ ᱳᱡᱚᱱ ᱢᱮᱱᱟᱜ ᱢᱮᱱᱛᱮ᱾ चलिए, अभी हम पहुंचे हैं यहाँ केंदाडी गांव, टाटा टू मुसाबनी रोड पे है केंदाड़ी, ठीक हम अभी यहाँ पहुँचे हैं। तो यहाँ भी हमारे साथियों से मिल रहे हैं, हम इन लोग से जानना चाहेंगे 11 तारीख जो यहाँ घाटशिला विधानसभा के उपचुनाव है और ये बहुत गर्माहट उपचुनाव है, बहुत हॉट सीट बना हुआ है। यहाँ हम लोग देख रहे हैं सब मीडिया के तौर पर बहुत ज़बरदस्त का एक कॉन्टेस्ट इलेक्शन है। तो यहाँ भाई लोग हैं, इन लोग से हम लोग जानना चाहेंगे क्या स्थिति, क्या माहौल है। तो दादा, यहाँ आप लोग का जो यहाँ इलेक्शन जो ये पहुँच चुका है बहुत नज़दीक, ये एक दिन के बाद ही 11 तारीख। और यहाँ जो कैंडिडेट हैं, हम लोग देख रहे हैं कि तीन चार कैंडिडेट हैं, साथ ही कॉन्टेस्ट में है। तो एक स्थिति जो है यहाँ कैसा बना हुआ है, माहौल कैसा है? माहौल तो अभी पूरा हॉट एकदम बना हुआ है। पूरा हॉट? पूरा हॉट है। और जैसे जैसे नज़दीक पहुँचते जा रहा है, वैसे ही माने इसका गरम जो है बढ़ते जा रहा है। बढ़ते जा रहा है, ठंडा में भी गरम पूरा बढ़ते जा रहा है। बढ़ते जा रहा है। यहाँ तो ऑफिस है, वो तो हम लोग का ड्यूटी है। जो है जैसा है, मतलब अभी बहुत ये होगा, माने कांटे का टक्कर चलेगा। कांटे का टक्कर चलेगा। चलेगा एकदम। हम लोग तो बाबूलाल के पार्टी है। पार्टी तो सब अपना अपना होता ही है। अपना अपना, हाँ, बाबूलाल सोरेन का पार्टी है हम लोग। और हम लोग का उम्मीद है इस बार कि बाबूलाल निकलेगा अपना क्षेत्र। तो एक कांटे के टक्कर में किन किन कैंडिडेट का हो रहा है? अभी जेएमएम का होगा, बीजेपी का। ये दो कैंडिडेट हैं। हाँ, दो कैंडिडेट। और बाकी जो यहाँ जेएलकेएम है, यहाँ तो उसका ये दबदबा नहीं है। दबदबा नहीं है। ये दो ही पार्टी में दबदबा है। हाँ। तो ये दोनों पार्टी जैसे दोनों सोरेन ही है। हाँ, दोनों सोरेन। दोनों सोरेन है। दोनों आपस का यही था। दोनों लड़ेदार है। हाँ, हाँ। लेकिन यहाँ बीजेपी से है बाबूलाल सोरेन जी और झारखंड मुक्ति मोर्चा से सोमेश सोरेन। दोनों सोरेन है। हाँ, दोनों अब दोनों ही मंत्री का बेटा है। और दोनों ही उसका खानदान का ही था, एक खानदान का ही था लगता है मुझे। चलो, सोरेन परिवार एक ही खानदान का है, एक गोत्र जब है तो। हाँ, हाँ। चलिए, चलिए। और दोनों ही, दोनों बेटा जो मंत्री का बेटा है। हाँ, मंत्री का बेटा है। अच्छा, पूर्व मुख्यमंत्री चंपई सोरेन, उनका बेटा बाबूलाल सोरेन। और पूर्व जो शिक्षा मंत्री थे रामदास सोरेन, उनका बेटा सोमेश सोरेन। तो ये दोनों के बीच में ही कांटे का टक्कर चल रहा है। तो यहाँ अनुमान आंकड़ा, ये दोनों में से पलड़ा जो किधर ज़्यादा भारी पड़ता है? चले, माने कमल खिलेगा इस साल। इस साल खिलेगा। चले, चले। मतलब बदलाव होना जरूरी है। हाँ, बदलाव होना जरूरी है, विकास तभी ना होगा। वो तो बात एक तरफ से रोटी नहीं ना पकता है, दोनों तरफ से, और दोनों तरफ से पकाया जाएगा रोटी को तो मजा आएगा। बात तो सही। रोटी जब पकाया जाए तो एक तरफ से पकता भी है। नहीं, दोनों तरफ से। बात सही है। और विकास का लहर भी जो होता है, हाँ, वो बदलाव में ही होता है ना। हाँ। जरूरी है। जरूरी है। तो पूरा इस घाटशिला विधानसभा का चारों तरफ का रिपोर्ट तो जानना चाहेंगे, माने किधर किस साइड थोड़ा आगे पीछे या पाला को हल्का भारी लग रहा है? हल्का भारी तो हम तो जैसे बोले बीजेपी का ही। चलो, चलो। सब तरफ भारी लग रहा है। ये दादू का भी इंटरव्यू लीजिए थोड़ा। चलो, ये हम लोग का बुजुर्ग है और ये ज़्यादा जानकारी रखते हैं। ये पहले ये लोग बहुत सा बूढ़ा बुजुर्ग देखे भी हैं, बूढ़ा बुजुर्ग हैं, वोट के बारे में बहुत सा जानकारी है। तो दादू जी, नमस्कार। अच्छा, बताइए तो कैसा है स्थिति आप लोग का यहाँ वोट का? हम लोग का स्थिति बोला ना आपको, बाबूलाल सोरेन का। माने वो कमल खिल रहा है? हाँ। चलिए, चलिए। हम लोग उसी के लिए करते हैं। चलिए, ठीक। झारखंड में नहीं। अच्छा, यहाँ ऐसा भी लग रहा है, जैसे हम लोग बहुत सा गांव घर घूमे, जाति आधारित भी कुछ बात उठ रहा है। जाति जैसे कि बीजेपी जनरल कास्ट, हाँ, और तीर धनुष आदिवासी, इस तरह से माने कुछ शब्द आ रहा है। हाँ, हाँ, हाँ। तो इसमें कैसा? हम लोग का ये आदमी भी तीर धनुष में है, ये बात नहीं। तो मिली जुली। मिली जुली है। हाँ, हाँ। और आदिवासी से भी कमल में है? हाँ, आदिवासी भी कमल में है। माने दोनों इधर उधर है। माने इसमें कोई, माने ये नहीं बोला जाए कि कोई आदिवासी धनुष ही है, हाँ, और जनरल बीजेपी ही है, ऐसा नहीं है। नहीं। माने यहाँ से भी उधर है, उधर से भी इधर है। हाँ, आदिवासी चलिए, चलिए। उधर आदिवासी का भाई लोग हैं। उन लोग वो तो है, माने ये तो समावेश देश ही है। वो बीच में एक गाँव है ना, 3 किलोमीटर तो आपको पड़ेगा। उसी में सब किस्म का मिलेगा। वहाँ तो माने मेन जगह है। मेन जगह है, चौक है ना? चौक है। मुसाबुरी घाटशिला इधर से जाता। अच्छा, इसमें विकास पर थोड़ा सा चर्चा किया जाए। हाँ। तो विकास आप लोग यहाँ क्या क्या दिखाई दे रहा है बीजेपी की तरफ से? वैसा माने पहले तो झारखंड अलग प्रांत या राज्य बनने के समय जो फर्स्ट मुख्यमंत्री बीजेपी से बाबूलाल मरांडी थे, उस समय से अभी तक बीजेपी की ओर से क्या क्या विकास ऐसा हुआ? विकास हम लोग को सब कुछ है, पेंशन मिलता है, आपको कोई भी विकास होता है तो मिलता है हम लोग को। बच्चा को स्कूल पढ़ाने के लिए और आपको ऐसे सब देता है पेंशन कुछ टाइम पर। क्या शिक्षा के आधार पर कुछ ऐसा बदलाव हुआ है? हाँ, होता है। और किसान, जैसे भारत एक कृषि प्रधान देश है, हाँ। किसान पर निर्भर करते हैं, हाँ। तो कृषि के ऊपर में या किसान के क्या क्या ऐसा योजना बीजेपी ओर से था, अभी तक क्या क्या दिया है? अभी तो आपको कुछ नहीं मिला हम लोग को, ऐसे लोन वोन मिलता है बैंक से, वो। अच्छा, अच्छा, मिलता है। हाँ। अच्छा। और इधर मैंने अभी जो हाल ही में हम लोग का जो अभी वर्तमान सरकार जो है सत्ता में, झारखंड मुक्ति मोर्चा की ओर से माननीय हेमंत सोरेन जी, हाँ। तो ये लोग झारखंड मुक्ति मोर्चा से क्या क्या ऐसा विकास के लिए आप लोग को मिला है? हम लोग को वही माया योजना दे रहा है, कुछ आदमी को दे रहा है, कुछ आदमी को नहीं दे रहा है। दोनों को मिलता है, आपको, हम लोग को मिलता है। हाँ। तो अभी आप लोग का विचार क्या, आप बदलाव देखना चाहते हैं या बदलाव क्या जरूरी है ऐसा? हम लोग देखिए, हम लोग बीजेपी का ही वोट देंगे। हाँ, ठीक है, बीजेपी को हम लोग वोट दे रहे हैं, वो पूरा हम लोग को मोदी सरकार ठीक है। ठीक है, मोदी सरकार ठीक है, चलिए ठीक है। तो अभी क्या आप लोग बदलाव करना चाहते हैं, बदलाव अभी के समय में? अभी के समय में क्या बोलूँ? हम लोग का एरिया सब बढ़िया है। जैसे अभी का शिक्षा कुछ दुरुस्त होना चाहिए, हाँ, या जैसे स्वास्थ्य कुछ दुरुस्त होना चाहिए, या हाँ, रोड रास्ता, हाँ। या पानी, इस तरह का क्या बदलाव होना चाहिए? अस्पताल वगैरह सब कुछ है, पानी का भी बंद है, पाइप दे रहा है, अभी तक पानी नहीं है। लेकिन अभी तो हम लोग खेत खलिहान में घूमे हैं, हाँ। कि कहीं ऐसा व्यवस्था नहीं है, पानी का नल भी नहीं है, कुछ नहीं है, पानी की व्यवस्था, जो ऊपर भगवान भरोसा है। हाँ, अभी हो रहा है। अभी तो बदलाव होना चाहिए कि नहीं? पाइप वाइप दिया है। दिया है? अभी चालू नहीं हुआ काम। अच्छा। तो बड़ा बड़ा पाइप सब गाँव में। काहे कि माने अभी तो अनाज के ऊपर ही निर्भर करते हैं मनुष्य जीवन, जो ऐसा है कि अनाज के अलावा तो हम लोग का खेती में पानी नहीं दरकार होता, पहाड़ से पानी आता, उसी में हो जाता काम। अच्छा। हाँ, अब ये देखिए क्या बंदोबस्त होता है। किलो पानी भी लगा रहा है। वो तो पहाड़ से तो होता है, वो तो भगवान जब बारिश करता है, तभी होता है। इस साल तो बहुत जब बारिश बंद हो जाएगा, तब पानी का व्यवस्था तो यहाँ कोई पाइप, नाल ऐसा बिछा नहीं हुआ है। हो रहा है। हाँ, धीरे धीरे वो गाँव में हम सब पाइप बैठा दिए। अच्छा। लेकिन अभी तो समय लगेगा। पानी आप टाइम से ना अब पेंशन आपको मिल रहा है कि नहीं? पेंशन मिलता है? यहाँ आप लोग का करीबन सभी को मिलता है ना, एक आध छूटा हुआ है? ऐसे कुछ आदमी को सब जल्दी थोड़ा मिलता है, और किसी किसी को जल्दी मिल जाता है, लेकिन बंद नहीं हुआ है। और ऐसा प्रधानमंत्री आवास जो सब मिला है कि नहीं? हाँ। आवास मिला है? हाँ, बढ़िया। कौन सा आवास मिला है? अब आवास मिला है ना प्रधानमंत्री आवास मिला है? वही आपको प्रधानमंत्री वाला ही। हाँ, मोदी जी का। मोदी जी। अच्छा, चलिए। चलिए, अभी आप लोग देख रहे हैं कि सुन भी रहे हैं बहुत सा ᱵᱟᱛᱚᱸ ᱠᱚ᱾ ᱪᱚᱞᱚ, ᱟᱨᱚ ᱱᱚᱰᱮ ᱟᱵᱚᱨᱮᱱ ᱜᱚᱢᱠᱮ ᱠᱚ ᱟᱨᱚ ᱢᱮᱱᱟᱜ ᱠᱚᱣᱟ, ᱱᱩᱠᱩ ᱠᱚ ᱱᱚᱰᱮ ᱡᱚᱛᱚ ᱠᱟᱥᱴ ᱨᱮᱱ ᱦᱚᱲ ᱢᱮᱱᱟᱜ ᱠᱚᱣᱟ ᱱᱚᱣᱟ ᱴᱷᱮᱱ᱾ ᱡᱮᱱᱟᱨᱮᱞ ᱢᱮᱱᱟᱜ ᱠᱚᱣᱟ, ᱟᱹᱫᱤᱵᱟᱹᱥᱤ ᱢᱮᱱᱟᱜ ᱠᱚᱣᱟ᱾ ᱱᱚᱣᱟ ᱛᱟᱞᱟ ᱠᱷᱚᱱᱟᱜ ᱥᱟᱱᱟᱢᱟᱜ ᱵᱚ ᱛᱩᱞᱟᱹᱭᱟ᱾ ᱦᱮᱸ ᱜᱚᱢᱠᱮ, ᱡᱚᱦᱟᱨ᱾ ᱡᱚᱦᱟᱨ᱾ ᱞᱟᱦᱟᱛᱮ ᱩᱯᱨᱩᱢ ᱞᱟᱹᱭᱟ᱾ ᱞᱟᱦᱟᱛᱮ ᱟᱹᱞᱤᱧ ᱫᱚ ᱡᱟᱜᱽᱛᱟ ᱢᱟᱨᱰᱤ, ᱟᱹᱛᱩ ᱠᱩᱢᱤᱨᱢᱩᱲᱤ᱾ ᱟᱹᱞᱤᱧ ᱱᱤᱭᱟᱹ ᱜᱮ ᱞᱟᱦᱟᱛᱮ ᱢᱮᱢᱮᱱ ᱥᱟᱱᱟᱭᱮᱫ ᱞᱤᱧᱟ, ᱟᱞᱮ ᱢᱟ ᱨᱮᱸᱜᱮᱡ ᱦᱚᱲ, ᱥᱟᱭᱠᱮᱞ ᱛᱮ ᱫᱟᱬᱟᱱ ᱦᱚᱲ, ᱞᱮᱠᱤᱱ ᱜᱤᱫᱽᱨᱟᱹ ᱟᱹᱰᱤ ᱛᱮᱫ ᱜᱮ ᱚᱥᱩᱵᱤᱫᱷᱟ ᱨᱮ ᱦᱮᱱᱟᱜ ᱠᱚᱣᱟ᱾ ᱪᱤᱠᱟᱹᱛᱮ ᱥᱚᱨᱠᱟᱨᱤ ᱥᱠᱩᱞ ᱨᱮ ᱟᱞᱮ ᱜᱤᱫᱽᱨᱟᱹ ᱞᱮ ᱯᱟᱲᱦᱟᱣᱮᱫ ᱠᱚ ᱨᱮᱦᱚᱸ, ᱢᱟᱱᱮ ᱩᱱᱠᱩ ᱯᱟᱲᱦᱟᱣ ᱠᱟᱛᱮ ᱠᱚᱢᱯᱤᱴᱤᱥᱚᱱ ᱨᱮ ᱵᱟᱠᱚ ᱫᱟᱲᱮᱭᱟᱜ ᱠᱟᱱᱟ᱾ ᱪᱤᱠᱟᱹᱛᱮ ᱥᱮᱬᱟ ᱦᱚᱲ ᱫᱚ ᱯᱨᱟᱭᱵᱷᱮᱴ ᱥᱠᱩᱞ ᱠᱚ ᱯᱟᱲᱦᱟᱣᱮᱫ ᱠᱚᱣᱟ, ᱵᱮᱥ ᱠᱚ ᱯᱟᱲᱦᱟᱜ ᱠᱟᱱᱟ᱾ ᱥᱚᱨᱠᱟᱨᱤ ᱥᱠᱩᱞ ᱨᱮ ᱠᱟᱹᱡ ᱫᱷᱟᱨᱟ ᱠᱚᱢᱡᱩᱨᱤ ᱦᱮᱱᱟᱜᱼᱟ᱾ ᱚᱱᱟ ᱜᱮ ᱟᱹᱞᱤᱧ ᱢᱮᱱᱟ ᱡᱮ ᱡᱚᱛᱚ ᱜᱮ ᱥᱚᱨᱠᱟᱨᱤ ᱥᱠᱩᱞ ᱨᱮᱵᱚᱱ ᱯᱟᱲᱦᱟᱣ ᱠᱚᱢᱟ, ᱯᱨᱟᱭᱵᱷᱮᱴ ᱥᱠᱩᱞ ᱵᱚᱱᱫᱚᱜ ᱢᱟ, ᱚᱱᱟ ᱟᱹᱞᱤᱧ ᱢᱮᱱ ᱫᱟᱲᱮᱭᱟᱜ ᱠᱟᱱᱟ᱾ ᱪᱤᱠᱟᱹᱛᱮ ᱠᱚᱢᱯᱤᱴᱤᱥᱚᱱ ᱨᱮ, ᱢᱮᱴᱨᱤᱠ ᱯᱚᱨᱮ ᱠᱚᱢᱯᱤᱴᱤᱥᱚᱱ ᱨᱮ ᱫᱩᱲᱩᱵ ᱠᱟᱱᱟᱭ ᱥᱮ, ᱩᱱᱤ ᱜᱤᱫᱽᱨᱟᱹ ᱵᱟᱭ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱨᱮ ᱡᱟᱦᱟᱸ ᱞᱮᱠᱟ ᱥᱚᱨᱠᱟᱨᱤ ᱥᱠᱩᱞ ᱢᱟ ᱥᱚᱨᱠᱟᱨ ᱜᱮ ᱢᱟᱥᱴᱚᱨ ᱮ ᱵᱟᱦᱟᱞᱤ ᱠᱚᱣᱟ᱾ ᱟᱯᱮᱭᱟᱜ ᱥᱠᱩᱞ ᱨᱮ ᱛᱤᱱᱟᱹᱜ ᱢᱟᱥᱴᱚᱨ ᱢᱮᱱᱟᱜ ᱠᱚᱣᱟ? ᱟᱞᱮ ᱥᱠᱩᱞ ᱨᱮ ᱯᱮᱭᱟ ᱢᱟᱥᱴᱚᱨ ᱢᱮᱱᱟᱜ ᱠᱚᱣᱟ᱾ ᱯᱮᱭᱟ ᱢᱟᱥᱴᱚᱨ ᱨᱮ ᱞᱮᱠᱤᱱ ᱵᱮᱥ ᱠᱤᱱ ᱯᱟᱲᱦᱟᱣᱮᱫ ᱠᱚᱣᱟ, ᱡᱟᱦᱟᱸ ᱛᱤᱱᱟᱹᱜ ᱜᱮ ᱱᱚᱵᱳᱫᱚᱭ ᱨᱮᱠᱚ ᱪᱟᱞᱟᱜ ᱠᱟᱱᱟ, ᱮᱠᱞᱚᱵᱽ ᱨᱮᱠᱚ ᱪᱟᱞᱟᱜ ᱠᱟᱱᱟ, ᱞᱮᱠᱤᱱ ᱢᱟᱲᱟᱝ ᱥᱮᱫ ᱤᱭᱟᱹ ᱞᱟᱹᱜᱤᱫ ᱛᱮ ᱢᱟᱱᱮ ᱠᱚᱢᱯᱤᱴᱤᱥᱚᱱ ᱨᱮ ᱵᱟᱠᱚ ᱫᱟᱲᱮᱭᱟᱜ ᱠᱟᱱᱟ᱾ ᱥᱮ ᱯᱨᱟᱭᱵᱷᱮᱴ ᱨᱮ ᱡᱟᱦᱟᱸᱭ ᱯᱟᱲᱦᱟᱣᱮᱫ ᱠᱚᱣᱟ, ᱩᱱᱤ ᱡᱩᱫᱤ ᱚᱠᱟ ᱠᱷᱚᱱ ᱩᱱᱤ ᱤᱭᱟᱹ ᱠᱟᱛᱮ ᱨᱮᱡᱤᱥᱴᱨᱮᱥᱚᱱ ᱠᱟᱛᱮ ᱚᱞᱮᱫᱼᱟ, ᱩᱱᱤ ᱜᱤᱫᱽᱨᱟᱹ ᱚᱠᱟ ᱠᱷᱚᱱ ᱨᱮᱡᱤᱥᱴᱨᱮᱥᱚᱱ ᱠᱟᱛᱮ ᱚᱞᱮᱫᱼᱟ, ᱚᱱᱟ ᱟᱹᱞᱤᱧ ᱱᱟᱥᱮᱱᱟᱜ ᱞᱤᱧ ᱵᱟᱲᱟᱭ ᱥᱟᱱᱟᱭᱮᱫ ᱞᱤᱧᱟ᱾ ᱟᱪᱪᱷᱟ ᱜᱚᱢᱠᱮ, ᱱᱚᱰᱮ ᱥᱚᱨᱠᱟᱨᱤ ᱥᱠᱩᱞ ᱢᱟ ᱛᱮᱦᱮᱧ ᱜᱤᱫᱽᱨᱟᱹ ᱠᱚ ᱥᱚᱨᱠᱟᱨ ᱟᱹᱰᱤ ᱜᱟᱱ ᱯᱷᱮᱥᱤᱞᱤᱴᱤ ᱮᱢᱟᱣ ᱠᱟᱱᱟ, ᱡᱟᱦᱟᱸ ᱞᱮᱠᱟ ᱢᱮᱱᱮᱫᱼᱟ ᱥᱚᱨᱠᱟᱨ ᱦᱚᱸ ᱟᱨ ᱵᱚᱱ ᱧᱮᱞᱮᱫᱼᱟ᱾ ᱦᱳᱭ᱾ ᱥᱚᱨᱠᱟᱨ ᱮᱢᱟᱣ ᱠᱟᱱᱟᱭ ᱥᱴᱟᱭᱯᱮᱱᱰ, ᱦᱚᱸ᱾ ᱩᱱᱠᱩ ᱡᱚᱢ ᱧᱩ, ᱟᱱᱰᱟ, ᱠᱮᱞᱟ, ᱥᱮ ᱱᱚᱝᱠᱟᱱᱟᱜ ᱠᱚ ᱮᱢᱟᱣ ᱠᱟᱱᱟ ᱵᱮᱵᱚᱥᱛᱷᱟ᱾ ᱟᱫᱚ ᱱᱚᱣᱟ ᱨᱮᱫᱚ ᱡᱟᱦᱟᱱᱟᱜ ᱥᱩᱵᱤᱫᱷᱟ ᱧᱟᱢᱮᱫᱼᱟ ᱯᱮ ᱥᱮ ᱵᱟᱯᱮ ᱧᱟᱢᱮᱫᱼᱟ? ᱥᱩᱵᱤᱫᱷᱟ ᱫᱚᱞᱮ ᱧᱟᱢᱮᱫᱼᱟ᱾ ᱟᱪᱪᱷᱟ᱾ ᱞᱮᱠᱤᱱ ᱢᱟᱱᱮ ᱢᱮᱴᱨᱤᱠ ᱯᱚᱨᱮ ᱦᱟᱱᱛᱮ ᱠᱚᱢᱯᱤᱴᱤᱥᱚᱱ ᱨᱮ ᱡᱟᱦᱟᱸ ᱜᱮ ᱟᱹᱞᱤᱧᱟᱜ ᱚᱱᱩᱵᱷᱚᱵ ᱛᱮᱞᱤᱧ ᱢᱮᱱᱮᱫᱼᱟ, ᱠᱚᱢᱯᱤᱴᱤᱥᱚᱱ ᱨᱮ ᱪᱤᱠᱟᱹᱛᱮ ᱦᱟᱱᱠᱩ ᱠᱚ ᱮᱢᱮᱫᱼᱟ ᱥᱮ ᱢᱮᱴᱨᱤᱠ, ᱢᱟᱱᱮ ᱥᱚᱨᱠᱟᱨᱤ ᱥᱠᱩᱞ ᱠᱷᱚᱱᱮ ᱨᱮᱡᱤᱥᱴᱨᱮᱥᱚᱱ ᱠᱟᱛᱮ ᱚᱞᱮᱫᱼᱟ, ᱮᱱᱠᱷᱟᱱ ᱱᱩᱭ ᱥᱟᱶ ᱢᱟ ᱠᱚᱢᱯᱤᱴᱤᱥᱚᱱ ᱢᱟ ᱵᱟᱭ ᱫᱟᱲᱮᱭᱟᱜ ᱠᱟᱱᱟ᱾ ᱫᱟᱲᱮᱭᱟᱜᱼᱟ ᱩᱱᱤ? ᱫᱟᱲᱮᱭᱟᱜᱼᱟ? ᱵᱟᱭ ᱫᱟᱲᱮᱭᱟᱜᱼᱟ᱾ ᱛᱤᱥ ᱦᱚᱸ ᱵᱟᱭ ᱫᱟᱲᱮᱭᱟᱜᱼᱟ᱾ ᱟᱫᱚ ᱮᱱᱠᱷᱟᱱ ᱱᱚᱣᱟ ᱨᱮ ᱥᱚᱨᱠᱟᱨ ᱴᱷᱮᱱ ᱟᱹᱵᱤᱱ ᱪᱮᱫ ᱵᱤᱱ ᱱᱮᱦᱚᱨᱟ ᱱᱚᱣᱟ ᱤᱫᱤ ᱠᱟᱛᱮ? ᱪᱮᱫ ᱟᱨᱫᱟᱥ ᱵᱤᱱ ᱮᱢᱟ ᱥᱚᱨᱠᱟᱨ ᱴᱷᱮᱱ? ᱪᱮᱫ ᱟᱹᱞᱤᱧ ᱥᱚᱨᱠᱟᱨ ᱴᱷᱮᱱ ᱱᱤᱭᱟᱹ ᱜᱮ ᱟᱨᱫᱟᱥ ᱢᱮᱢᱮᱱ ᱥᱟᱱᱟᱭᱮᱫ ᱞᱤᱧᱟ, ᱡᱮᱢᱚᱱ ᱯᱟᱲᱦᱟᱣ ᱠᱷᱟᱱ ᱫᱚ ᱡᱚᱛᱚ ᱜᱮ ᱢᱤᱫᱴᱮᱡ ᱥᱠᱩᱞ ᱵᱚᱱ ᱯᱟᱲᱦᱟᱣ ᱠᱚᱢᱟ, ᱵᱟᱠᱷᱟᱱ ᱟᱞᱮᱭᱟᱜ ᱢᱟ ᱫᱟᱲᱮ ᱢᱟ ᱵᱟᱹᱱᱩᱜ ᱟᱹᱱᱤᱡ᱾ ᱟᱞᱮ ᱢᱟ ᱨᱮᱸᱜᱮᱡ ᱦᱚᱲ, ᱪᱤᱠᱟᱹᱛᱮ ᱥᱚᱨᱠᱟᱨᱤ ᱥᱠᱩᱞ ᱨᱮᱞᱮ ᱯᱟᱲᱦᱟᱣ ᱠᱚᱣᱟ? ᱞᱮᱠᱤᱱ ᱠᱚᱢᱯᱤᱴᱤᱥᱚᱱ ᱠᱷᱟᱱ ᱟᱞᱮ ᱨᱮᱱ ᱜᱤᱫᱽᱨᱟᱹ ᱠᱚ ᱯᱷᱮᱠᱟᱜ ᱠᱟᱱᱟ᱾ ᱮᱱᱠᱷᱟᱱ ᱚᱱᱟᱨᱮ ᱟᱹᱞᱤᱧᱟᱜ ᱵᱚᱦᱩᱛ, ᱢᱟᱱᱮ, ᱥᱤᱠᱪᱷᱟ ᱵᱟᱨᱮᱛᱮ ᱵᱚᱦᱩᱛ ᱜᱮ, ᱢᱟᱱᱮ, ᱱᱟᱨᱟᱡᱽ ᱨᱮ ᱦᱮᱱᱟᱜ ᱞᱤᱧᱟ᱾ ᱟᱪᱪᱷᱟ, ᱟᱯᱮᱭᱟᱜ ᱱᱚᱰᱮ ᱨᱟᱱ ᱡᱟᱦᱟᱸ ᱢᱤᱫᱴᱤᱡ ᱢᱮᱱᱟᱜᱼᱟ, ᱨᱳᱜᱤ ᱠᱚ ᱪᱮ ᱵᱤᱢᱟᱨ ᱠᱚ ᱨᱟᱱ ᱢᱩᱨᱜᱟᱹᱱ ᱦᱟᱥᱯᱟᱛᱟᱞ ᱠᱚ ᱢᱮᱱᱟᱜᱼᱟ, ᱪᱮ ᱵᱟᱝ ᱰᱟᱠᱛᱟᱨ ᱠᱚ ᱢᱮᱱᱟᱜᱼᱟ, ᱦᱟᱥᱯᱟᱛᱟᱞ ᱜᱮ ᱢᱮᱱ ᱜᱟᱱᱚᱜᱼᱟ, ᱱᱚᱣᱟ ᱠᱚᱨᱮ ᱫᱚ ᱦᱟᱥᱯᱟᱛᱟᱞ ᱨᱮᱭᱟᱜ ᱥᱛᱷᱤᱛᱤ ᱟᱯᱮ ᱚᱠᱟ ᱞᱮᱠᱟ ᱢᱮᱱᱟᱜᱼᱟ? ᱥᱤᱪᱩᱭᱮᱥᱚᱱ ᱫᱚ ᱱᱚᱰᱮ ᱫᱚ ᱠᱟᱹᱡ ᱠᱷᱟᱨᱟᱯ ᱫᱷᱟᱨᱟ ᱜᱮᱭᱟ᱾ ᱪᱤᱠᱟᱹᱛᱮ ᱨᱟᱱ ᱫᱚᱠᱚ ᱚᱞᱟ, ᱞᱮᱠᱤᱱ ᱨᱟᱱ ᱫᱚ ᱢᱮᱰᱤᱠᱮᱞ ᱨᱮᱫᱚ ᱵᱟᱭ ᱧᱟᱢᱚᱜᱼᱟ᱾ ᱟᱹᱞᱤᱧ ᱯᱮ ᱫᱷᱟᱣ ᱞᱤᱧ ᱦᱮᱡ ᱞᱮᱱᱟ, ᱯᱮ ᱫᱷᱟᱣ ᱨᱮ ᱵᱟᱨᱭᱟ ᱠᱟᱛᱮ ᱜᱮ ᱨᱟᱱ ᱞᱤᱧ ᱧᱟᱢ ᱟᱠᱟᱫᱼᱟ᱾ ᱩᱥᱠᱮ ᱵᱟᱫ ᱫᱚ ᱨᱟᱱ ᱫᱚ ᱵᱟᱭ ᱧᱟᱢᱚᱜ ᱠᱟᱱᱟ, ᱰᱟᱭᱨᱮᱠᱴ ᱢᱮᱛᱟᱢᱟ ᱵᱟᱦᱨᱮ ᱠᱷᱚᱱ ᱦᱟᱛᱟᱣ ᱢᱮ᱾ ᱟᱨ ᱰᱟᱠᱛᱟᱨ ᱠᱚ? ᱰᱟᱠᱛᱟᱨ ᱠᱚ? ᱰᱟᱠᱛᱟᱨ ᱠᱚᱫᱚ ᱦᱮᱱᱟᱜ ᱠᱚᱣᱟ, ᱟᱫᱚ ᱚᱱᱮ ᱚᱱᱠᱟ ᱚᱞ ᱠᱟᱛᱮ ᱢᱟ ᱮᱢᱟᱞᱤᱧ ᱜᱮᱭᱟ᱾ ᱚᱞ ᱠᱟᱛᱮ ᱢᱟ ᱡᱮᱢᱚᱱ ᱟᱵᱚ ᱱᱩᱭ ᱵᱩᱡᱩᱨ ᱦᱮᱱᱟᱭ ᱜᱮᱭᱟ, ᱱᱩᱭ ᱡᱩᱫᱤ ᱚᱞ ᱠᱟᱛᱮ ᱮᱢᱟᱹᱧᱟ ᱱᱚᱣᱟ ᱨᱟᱱ ᱦᱟᱛᱟᱣ ᱢᱮ, ᱵᱟᱦᱨᱮ ᱠᱷᱚᱱ ᱤᱧ ᱦᱟᱛᱟᱣ ᱫᱟᱲᱮᱭᱟᱜ ᱠᱟᱱᱟ᱾ ᱥᱚᱨᱠᱟᱨᱟᱜ ᱰᱟᱠᱛᱚᱨ ᱚᱲᱟᱜ ᱫᱚ ᱪᱮᱫ ᱞᱟᱹᱜᱤᱫ ᱢᱮᱱᱟᱜᱼᱟ? ᱪᱮᱫ ᱞᱟᱹᱜᱤᱫ ᱚᱱᱟ ᱦᱮᱱᱟᱜᱼᱟ? ᱚᱸᱰᱮ ᱡᱩᱫᱤ ᱥᱩᱠᱨᱤ ᱵᱚᱱ ᱟᱹᱥᱩᱞ ᱞᱮᱠᱚ ᱠᱷᱟᱱ ᱟᱵᱚᱣᱟᱜ, ᱢᱟᱱᱮ, ᱚᱸᱰᱮ ᱠᱷᱚᱱ ᱨᱳᱡᱽᱜᱟᱨ ᱚᱰᱚᱠᱚᱜᱼᱟ ᱥᱮ ᱵᱟᱝ? ᱰᱟᱠᱛᱟᱨ ᱵᱚᱫᱚᱞ ᱛᱮ ᱡᱩᱫᱤ ᱥᱩᱠᱨᱤ ᱵᱚᱱ ᱟᱹᱥᱩᱞ ᱠᱚ ᱠᱷᱟᱱ, ᱨᱳᱡᱽᱜᱟᱨ ᱚᱰᱚᱠᱚᱜᱼᱟ ᱥᱮ ᱵᱟᱝ? ᱨᱟᱱ ᱜᱮ ᱚᱸᱰᱮ ᱵᱟᱭ ᱧᱟᱢᱚᱜᱼᱟ᱾ ᱢᱤᱫᱴᱮᱡ ᱯᱩᱱᱭᱟᱹ ᱢᱚᱫᱽᱫᱷᱮ ᱨᱮ ᱵᱟᱨᱭᱟ ᱨᱟᱱᱮ ᱮᱢᱟ ᱵᱮᱱᱟ, ᱵᱟᱨᱭᱟ ᱵᱟᱭ ᱮᱢᱟ ᱵᱮᱱᱟ, ᱮᱱᱠᱷᱟᱱ ᱚᱸᱰᱮ ᱢᱟ ᱰᱟᱠᱛᱚᱨ ᱚᱲᱟᱜ ᱠᱷᱚᱱ ᱫᱚ ᱵᱮᱠᱟᱨ᱾ ᱟᱫᱚ ᱱᱤᱛᱚᱜ ᱡᱟᱦᱟᱸ ᱞᱮᱠᱟ ᱱᱚᱜᱼᱚᱭ ᱤᱞᱮᱠᱥᱚᱱ ᱛᱟᱯᱮ ᱥᱮᱴᱮᱨ ᱮᱱᱟ, ᱱᱚᱜᱼᱚᱭ 11 ᱛᱟᱹᱨᱤᱠᱷ ᱦᱤᱞᱳᱜ ᱤᱞᱮᱠᱥᱚᱱ ᱢᱮᱱᱟᱜᱼᱟ᱾ ᱱᱤᱛᱚᱜ ᱢᱟ ᱥᱟᱱᱟᱢ ᱱᱮᱛᱟ ᱠᱚ ᱦᱤᱡᱩᱜ ᱠᱟᱱ ᱜᱮᱭᱟ ᱟᱯᱮ ᱴᱷᱮᱱ, ᱟᱯᱮ ᱟᱹᱛᱩ ᱠᱚ ᱫᱟᱬᱟᱱ ᱠᱟᱱ ᱜᱮᱭᱟ ᱠᱚ᱾ ᱟᱯᱮᱭᱟᱜ ᱰᱤᱢᱟᱱᱰ ᱱᱚᱣᱟ ᱠᱚ ᱵᱟᱯᱮ ᱫᱚᱦᱚᱭᱮᱫᱼᱟ? ᱰᱤᱢᱟᱱᱰ ᱟᱞᱮ ᱫᱚᱞᱮ ᱮᱢ ᱟᱠᱟᱫ ᱠᱚᱣᱟ, ᱞᱮᱠᱤᱱ ᱱᱮᱛᱟ ᱠᱚᱫᱚ ᱧᱮᱞ ᱵᱤᱱ, ᱡᱟᱦᱟᱸ ᱥᱮᱫ ᱡᱤᱞ ᱚᱱᱛᱮ ᱨᱮᱜᱮ ᱪᱷᱩᱨᱤ ᱫᱚ ᱪᱟᱞᱟᱜᱼᱟ, ᱡᱟᱦᱟᱸ ᱥᱮᱫ ᱡᱟᱝ ᱚᱱᱛᱮ ᱫᱚ ᱪᱷᱩᱨᱤ ᱫᱚ ᱵᱟᱭ ᱪᱟᱞᱟᱜᱼᱟ᱾ ᱚᱱᱮ ᱚᱱᱠᱟᱜ ᱠᱟᱱᱟ ᱥᱮ᱾ ᱮᱱᱠᱷᱟᱱ ᱚᱠᱟ ᱥᱮᱫ ᱞᱤᱧ ᱢᱮᱱᱟ, ᱢᱟᱱᱮ ᱡᱚᱛᱚ ᱡᱟᱦᱟᱸ ᱛᱤᱱᱟᱹᱜ ᱜᱮ ᱱᱮᱛᱟ ᱛᱟᱵᱚᱱ ᱦᱮᱱᱟᱜ ᱠᱚᱣᱟ ᱥᱮ, ᱩᱱᱠᱩ ᱫᱚ ᱟᱠᱚᱣᱟᱜ ᱤᱭᱟᱹ ᱞᱟᱹᱜᱤᱫ ᱫᱚ ᱡᱚᱛᱚ ᱜᱮᱠᱚ ᱚᱫᱷᱤᱠᱟᱨ ᱫᱚᱠᱚ ᱢᱮᱱᱮᱫ ᱜᱮᱭᱟ, ᱟᱞᱮ ᱞᱮ ᱮᱢᱚᱜ ᱟᱞᱮ᱾ ᱟᱨ ᱫᱟᱲᱮ ᱞᱮᱱᱠᱷᱟᱱ ᱫᱚ ᱡᱩᱫᱤ ᱟᱹᱵᱤᱱ ᱠᱟᱜᱚᱡᱽ ᱵᱮᱱᱟᱣ ᱦᱚᱸᱵᱤᱱ ᱪᱟᱞᱟᱜᱼᱟ ᱥᱮ ᱜᱟᱯᱟ ᱫᱚ ᱢᱮᱱᱛᱮ ᱵᱟᱹᱱᱩᱜ ᱮᱭᱟ, ᱚᱲᱟᱜ ᱨᱮ ᱦᱮᱱᱟᱭ ᱨᱮᱦᱚᱸ ᱩᱱᱤ ᱫᱚ ᱢᱮᱱᱟ ᱵᱟᱹᱱᱩᱜ ᱮᱭᱟ᱾ ᱱᱚᱝᱠᱟᱱ ᱯᱚᱨᱤᱥᱛᱷᱤᱛᱤ ᱦᱩᱭᱩᱜ ᱠᱟᱱᱟ, ᱧᱮᱞᱮᱫᱼᱟ ᱞᱤᱧ᱾ ᱟᱪᱪᱷᱟ, ᱟᱪᱪᱷᱟ᱾ ᱪᱚᱞᱚ, ᱟᱹᱰᱤ ᱟᱭᱢᱟ ᱜᱚᱢᱠᱮ ᱥᱟᱨᱦᱟᱣ, ᱟᱹᱰᱤ ᱟᱹᱵᱤᱱ ᱠᱷᱟᱴᱚ ᱚᱠᱛᱚ ᱨᱮ ᱟᱹᱰᱤ ᱫᱟᱢᱟᱱᱟᱜ ᱠᱟᱛᱷᱟ ᱵᱤᱱ ᱞᱟᱹᱭ ᱠᱮᱫᱟ᱾ ᱥᱚᱨᱠᱟᱨ ᱪᱮᱛᱟᱱ ᱨᱮᱦᱚᱸ ᱠᱟᱛᱷᱟ ᱵᱤᱱ ᱫᱚᱦᱚ ᱠᱮᱫᱟ ᱡᱮ ᱵᱟᱝ ᱥᱤᱪᱪᱷᱟ ᱟᱨ ᱱᱚᱣᱟ ᱥᱣᱟᱥᱛᱷ ᱪᱮᱛᱟᱱ ᱨᱮ ᱠᱟᱛᱷᱟ ᱵᱤᱱ ᱫᱚᱦᱚ ᱠᱮᱫᱟ᱾ ᱟᱪᱪᱷᱟ ᱜᱚᱢᱠᱮ, ᱢᱟᱥᱮ ᱟᱹᱵᱤᱱ ᱱᱟᱥᱮᱱᱟᱜ ᱠᱷᱟᱴᱚ ᱢᱟᱪᱷᱟ ᱵᱤᱱ ᱞᱟᱹᱭᱟ᱾ ᱟᱹᱞᱤᱧᱟᱜ ᱧᱩᱛᱩᱢ ᱵᱷᱳᱴ ᱤᱫᱤ ᱠᱟᱛᱮ᱾ ᱦᱚᱸ, ᱵᱷᱳᱴ ᱤᱫᱤ ᱠᱟᱛᱮ᱾ ᱧᱩᱛᱩᱢ ᱞᱟᱹᱭ ᱵᱤᱱ, ᱧᱩᱛᱩᱢ᱾ ᱟᱹᱛᱩ ᱛᱟᱹᱞᱤᱧ ᱫᱚ ᱠᱩᱢᱤᱨᱢᱩᱲᱤ, ᱧᱩᱛᱩᱢ ᱛᱟᱹᱞᱤᱧ ᱫᱚ ᱨᱚᱵᱤᱱᱫᱨᱚᱱᱟᱛᱷ ᱠᱤᱥᱠᱩ᱾ ᱛᱚᱵᱮ ᱟᱹᱞᱤᱧᱟᱜ ᱢᱮᱱ ᱛᱮᱫᱚ ᱯᱟᱨᱞᱟ ᱫᱚ ᱵᱩᱡᱷᱟᱹᱜ ᱠᱟᱱᱟ JMM ᱟᱨ JM ᱜᱮ ᱱᱟᱦᱟᱜ ᱵᱷᱳᱴ ᱫᱚᱞᱮ ᱮᱢᱟᱭᱟ᱾ ᱡᱟᱦᱟᱸ ᱞᱮᱠᱟᱛᱮ ᱥᱛᱷᱤᱛᱤ ᱦᱤᱥᱟᱹᱵ ᱛᱮ ᱢᱟᱲᱟᱝ ᱛᱮ ᱠᱟᱹᱢᱤ ᱟᱹᱜᱩ ᱟᱠᱟᱫᱼᱟᱭ, ᱡᱮᱢᱚᱱ ᱠᱤ ᱢᱟᱭᱟ ᱥᱚᱢᱢᱟᱱ ᱠᱚ ᱩᱱᱤᱭᱟᱜ JM ᱥᱚᱨᱠᱟᱨ ᱜᱮ ᱞᱟᱹᱜᱩ ᱟᱠᱟᱫᱼᱟᱭ, ᱡᱮᱢᱚᱱ ᱵᱤᱡᱽᱞᱤ ᱵᱤᱞ ᱢᱟᱯ ᱠᱚ, ᱨᱤᱱ ᱢᱟᱯᱤ, KCC loan ᱠᱚ, ᱟᱹᱰᱤ ᱠᱤᱪᱷᱩ ᱚᱱᱠᱟᱱᱟᱜ ᱠᱟᱹᱢᱤ ᱟᱠᱟᱫᱼᱟᱭ JM ᱥᱚᱨᱠᱟᱨ᱾ ᱟᱨ JM ᱥᱚᱨᱠᱟᱨ ᱜᱮᱞᱮ ᱠᱩᱥᱤᱭᱟᱭ ᱠᱟᱱᱟ, ᱡᱮᱢᱚᱱ ᱥᱤᱪᱪᱷᱟ ᱢᱚᱱᱛᱨᱤ ᱵᱮᱱᱟᱣ ᱞᱮᱱᱟᱭ, ᱢᱟᱱᱮ ᱥᱤᱪᱪᱷᱟ ᱵᱟᱨᱮ ᱛᱮᱦᱚᱸ ᱵᱮᱥ ᱟᱹᱰᱤ ᱵᱮᱥ ᱮ ᱠᱟᱹᱢᱤ ᱟᱠᱟᱫᱼᱟ ᱥᱤᱪᱪᱷᱟ ᱵᱟᱨᱮ ᱛᱮᱦᱚᱸ᱾ ᱟᱨ ᱢᱟᱱᱮ ᱟᱹᱞᱤᱧᱟᱜ ᱢᱮᱱ ᱫᱚ JM ᱜᱮ ᱱᱟᱦᱟᱜ ᱡᱟᱹᱥᱛᱤ ᱠᱟᱨᱛᱮ ᱠᱩᱥᱤ ᱫᱚ ᱱᱟᱦᱟᱜ᱾ ᱟᱪᱪᱷᱟ᱾ ᱟᱫᱚ ᱱᱚᱜᱼᱚᱭ ᱡᱮ, ᱪᱚᱞᱚ, ᱴᱷᱤᱠ ᱜᱮᱭᱟ, ᱱᱟᱯᱟᱭ᱾ ᱟᱫᱚ ᱱᱚᱜᱼᱚᱭ ᱡᱮ ᱜᱚᱢᱠᱮ ᱞᱟᱦᱟᱛᱮ ᱞᱟᱹᱭ ᱠᱮᱫᱼᱟ ᱠᱤᱱ ᱡᱮ ᱱᱚᱰᱮᱱᱟᱜ ᱡᱮ ᱱᱚᱣᱟ ᱥᱣᱟᱥᱛᱷ ᱠᱮᱱᱫᱨᱚ ᱠᱚ ᱦᱩᱭᱱᱟ ᱟᱨ ᱥᱤᱪᱪᱷᱟ ᱠᱚ, ᱱᱚᱣᱟ ᱟᱹᱰᱤ ᱠᱷᱟᱥ ᱫᱩᱨᱩᱥᱛ ᱵᱟᱹᱪᱩᱜ ᱟᱱᱟ᱾ ᱟᱫᱚ ᱱᱚᱜᱼᱚ ᱱᱚᱣᱟ ᱠᱚ ᱚᱠᱟ ᱞᱮᱠᱟ ᱵᱩᱡᱷᱟᱹᱜ ᱠᱟᱱᱟ? ᱛᱚ ᱢᱟᱲᱟᱝ ᱛᱮ ᱱᱤᱛᱚᱜ ᱢᱟ ᱱᱟᱦᱟᱜ ᱡᱟᱦᱟᱸ ᱥᱤᱪᱪᱷᱟ ᱵᱟᱨᱮᱛᱮ ᱟᱹᱰᱤ ᱡᱳᱨᱥᱳᱨ ᱠᱟᱹᱢᱤ ᱪᱟᱞᱟᱜ ᱠᱟᱱ ᱛᱟᱦᱮᱱᱟ᱾ ᱟᱪᱪᱷᱟ᱾ ᱟᱫᱚ ᱡᱟᱭᱦᱳᱠ, ᱤᱱᱟᱹ ᱠᱤᱪᱷᱩ ᱫᱤᱱ ᱦᱚᱸ ᱥᱟᱹᱨᱫᱤ ᱪᱟᱞᱟᱜ ᱤᱭᱟᱹ ᱨᱮᱜᱮ ᱵᱚᱸᱜᱟ ᱛᱟᱞᱟᱭᱮᱱᱟ ᱡᱟᱦᱟᱸ ᱥᱤᱪᱪᱷᱟ ᱢᱚᱱᱛᱨᱤ ᱛᱟᱵᱚᱱ᱾ ᱡᱟᱭᱦᱳᱠ, ᱚᱱᱟ ᱟᱫᱷᱩᱨᱟ ᱠᱚ ᱱᱟᱦᱟᱜ ᱡᱟᱭᱦᱳᱠ, JM ᱥᱚᱨᱠᱟᱨ ᱡᱩᱫᱤ ᱫᱟᱲᱮ ᱞᱮᱱᱠᱷᱟᱱ ᱚᱱᱟ ᱠᱚ ᱡᱚᱛᱚ ᱯᱩᱨᱟᱹᱜᱼᱟ᱾ ᱟᱨ ᱥᱚᱢᱮᱥ ᱥᱚᱨᱮᱱ ᱜᱮ ᱱᱟᱦᱟᱜ ᱟᱞᱮ ᱥᱚᱢᱚᱨᱛᱷᱚᱱ ᱢᱮᱱᱟᱜᱼᱟ᱾ ᱟᱫᱚ ᱱᱚᱰᱮ ᱡᱟᱦᱟᱸ ᱞᱮᱠᱟ ᱧᱮᱞᱚᱜ ᱠᱟᱱᱟ, BJP ᱥᱚᱨᱠᱟᱨ ᱡᱟᱦᱟᱸ ᱞᱮᱠᱟ ᱟᱵᱚ ᱵᱷᱟᱥᱟ ᱠᱚ 8th schedule ᱨᱮ ᱥᱟᱢᱤᱞ ᱠᱮᱜᱼᱟᱭ ᱟᱨ ᱵᱷᱟᱥᱟ ᱠᱚᱨᱮᱱᱟᱜ ᱠᱟᱛᱷᱟ ᱦᱚᱸ BJP ᱨᱟᱠᱟᱵ ᱟᱠᱟᱫᱼᱟᱭ, ᱞᱟᱦᱟᱛᱮ ᱡᱷᱟᱲᱠᱷᱚᱸᱰ ᱯᱚᱱᱚᱛ ᱨᱮᱦᱚᱸ BJP ᱜᱮ ᱨᱟᱠᱟᱵ ᱟᱠᱟᱫᱼᱟᱭ ᱱᱚᱣᱟ ᱟᱹᱫᱤᱵᱟᱹᱥᱤ ᱵᱷᱟᱥᱟ ᱤᱫᱤ ᱠᱟᱛᱮ᱾ ᱟᱨ ᱵᱟᱝ ᱱᱚᱣᱟ ᱫᱷᱚᱨᱚᱢ ᱠᱳᱰ, ᱱᱚᱣᱟ ᱠᱚᱦᱚᱸ ᱟᱡᱟᱜ ᱛᱤᱨᱮ ᱢᱮᱱᱟᱜᱼᱟ᱾ ᱩᱱᱤᱭᱟᱜ ᱞᱟᱹᱭ ᱟᱨ ᱢᱮᱱ ᱠᱟᱱᱟ ᱡᱮ ᱫᱟᱲᱮ ᱞᱮᱱᱠᱷᱟᱱᱮ ᱱᱚᱣᱟ ᱠᱚ ᱥᱟᱱᱟᱢᱮ ᱯᱩᱨᱟᱹᱣᱟ, ᱩᱱᱤᱭᱟᱜ ᱛᱤᱨᱮ ᱱᱚᱣᱟ ᱠᱚ ᱢᱮᱱᱟᱜᱼᱟ᱾ ᱟᱫᱚ ᱱᱚᱣᱟ ᱠᱚ ᱚᱠᱟ ᱞᱮᱠᱟ ᱵᱚᱱ ᱵᱩᱡᱷᱟᱹᱣᱟ? ᱟᱞᱮ ᱫᱚ ᱱᱟᱦᱟᱜ ᱱᱤᱛᱚᱜ ᱡᱟᱦᱟᱸ ᱡᱮᱢᱚᱱ ᱠᱤ ᱯᱮᱥᱟ ᱠᱟᱹᱱᱩᱱ ᱱᱤᱛ ᱦᱟᱹᱵᱤᱡ ᱛᱮ ᱟᱹᱣᱨᱤ ᱜᱮ ᱦᱟᱸᱜ ᱞᱟᱹᱜᱩᱜᱼᱟ᱾ ᱦᱚᱸ, 1996, ᱦᱚᱸ, 1996 ᱠᱷᱚᱱᱟᱜ ᱱᱤᱛᱚᱜ ᱦᱟᱹᱨᱤᱡ ᱱᱟᱦᱟᱜ ᱵᱟᱝ ᱞᱟᱹᱜᱩ ᱟᱠᱟᱱᱟ᱾ 96 ᱠᱷᱚᱱᱟᱜ ᱱᱤᱛᱚᱜ 25 ᱫᱷᱟᱹᱵᱤᱡ ᱟᱹᱣᱨᱤ ᱜᱮ ᱞᱟᱹᱜᱩᱜᱼᱟ᱾ ᱛᱚᱵᱮ ᱦᱮᱢᱚᱱᱛ ᱥᱚᱨᱠᱟᱨ ᱥᱟᱶ ᱠᱟᱛᱷᱟ, ᱩᱱᱤᱭᱟᱜ ᱢᱮᱱ ᱦᱤᱥᱟᱹᱵ ᱛᱮ ᱡᱩᱫᱤ ᱱᱟᱦᱟᱜ ᱫᱟᱲᱮ ᱞᱮᱱᱠᱷᱟᱱ ᱡᱟᱦᱟᱸ ᱟᱵᱚ ᱟᱹᱫᱤᱵᱟᱹᱥᱤᱭᱟᱜ ᱡᱟᱦᱟᱸ ᱚᱫᱷᱤᱠᱟᱨ ᱠᱟᱱᱟ, ᱚᱱᱟ ᱡᱚᱛᱚ ᱜᱮ ᱱᱟᱦᱟᱜ ᱮ ᱧᱟᱢ ᱦᱚᱪᱚ ᱠᱚᱣᱟᱭ ᱱᱟᱦᱟᱜ᱾ चलो, आप लोग इस तरह से रिपोर्ट को देख रहे हैं कि दोनों तरफ का पाला जो है, वजन देखा जाए तो दोनों बराबर बराबर लग रहा है। तो इसमें कांटे की टक्कर है, बहुत ज़बरदस्त कॉन्टेस्ट में इलेक्शन है। इस बार का जो उपचुनाव है घाटशिला विधानसभा का, ये बहुत ज़बरदस्त ये तो कॉन्टेस्ट बना हुआ है। और देखते हैं इसका नतीजा। और 2 दिन के बाद 11 तारीख को वोट है, उसके बाद 14 तारीख को इसका परिणाम सामने आएगा। तो देखते हैं हम लोग किधर का, कौन पार्टी का, या तो बोला जाए किनका ज़्यादा वजन और किनका जोश और होश है, और रिजल्ट पता चलेगा 2, 3, 4 दिन के बाद ही। तो चलिए, इस चैनल पे आप लोग बने रहे, जुड़े रहे। कुछ ही दिन के बाद आपको ऐसा रिपोर्ट मिलेगा, दिलचस्प रिपोर्ट मिलेगा, किनका यहाँ पर विजय जुलूस निकलेगा। चलिए, इंतजार की खबरें। अब तक के लिए।